ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱤᱛᱚᱜ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱦᱳᱭ ᱥᱮ, ᱞᱚᱜᱚᱱ ᱜᱮ ᱦᱤᱡᱩᱜ ᱛᱟᱵᱚᱱ ᱯᱮ ᱞᱟᱭᱤᱵᱷ ᱨᱮ᱾ ᱟᱨ ᱠᱚᱢᱮᱱᱴ ᱛᱟᱵᱚᱱ ᱯᱮ, ᱡᱟᱦᱟᱸᱭ ᱠᱚ ᱞᱟᱭᱤᱵᱷ ᱯᱮ ᱣᱟᱪ ᱮᱫᱼᱟ ᱯᱮ, ᱩᱥᱟᱹᱨᱟ ᱜᱮ ᱦᱤᱡᱩᱜ ᱛᱟᱵᱚᱱ ᱯᱮ ᱟᱨ ᱞᱟᱭᱤᱵᱷ ᱨᱮ᱾ ᱡᱟᱦᱟᱸᱭ ᱠᱚ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱵᱟᱦᱟ ᱫᱟᱨᱮ, ᱟᱪᱪᱷᱟ, ᱵᱟᱦᱟ ᱫᱟᱨᱮ, ᱦᱮᱸ, ᱴᱟᱺᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱚᱠᱟ ᱠᱷᱚᱱ ᱵᱤᱱ ᱞᱟᱹᱭᱮᱫᱼᱟ? ᱥᱳᱱᱩ ᱵᱟᱵᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱫᱼᱟ? ᱦᱮᱸ, ᱱᱟᱯᱟᱭ ᱜᱤᱭᱟᱹᱧ᱾ ᱟᱢ ᱫᱚ ᱚᱠᱟ ᱠᱷᱚᱱᱮᱢ ᱞᱟᱹᱭᱮᱜᱼᱟ, ᱵᱟᱦᱟ ᱫᱟᱨᱮ ᱴᱟᱺᱰᱤ? ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱚᱠᱟ ᱠᱷᱚᱱᱮᱢ ᱞᱟᱹᱭᱮᱜᱼᱟ? ᱫᱤᱯᱚᱠ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱫᱤᱯᱚᱠ ᱠᱤᱥᱠᱩ, ᱚᱠᱟ ᱠᱷᱚᱱ ᱵᱤᱱ ᱞᱟᱹᱭᱮᱜᱼᱟ? MS ᱵᱤᱨ ᱫᱤᱥᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱢᱮᱱᱟᱜ ᱢᱮᱭᱟ ᱟᱢ? ᱫᱤᱯᱚᱠ ᱠᱤᱥᱠᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱨ ᱟᱢ ᱫᱚ ᱚᱠᱟ ᱰᱤᱥᱴᱨᱤᱠᱴ ᱠᱷᱚᱱᱮᱢ ᱞᱟᱹᱭᱮᱜᱼᱟ? ᱦᱟᱯᱮ ᱠᱟᱹᱴᱤᱡ᱾ ᱟᱪᱪᱷᱟ, ᱵᱤᱡᱤ ᱜᱮᱭᱟ ᱵᱤᱱ? ᱞᱟᱹᱭᱮᱜᱼᱟ ᱞᱤᱧ ᱵᱟᱦᱟ ᱫᱟᱨᱮ ᱴᱟᱺᱰᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱹᱵᱤᱱ ᱞᱟᱹᱭ ᱞᱮᱜᱼᱟ᱾ ᱟᱨ ᱫᱤᱯᱚᱠ ᱠᱤᱥᱠᱩ, ᱟᱪᱪᱷᱟ, ᱵᱚᱨᱫᱷᱚᱢᱟᱱ ᱠᱷᱚᱱ, ᱟᱹᱰᱤ ᱟᱹᱰᱤ ᱱᱟᱯᱟᱭ ᱠᱟᱛᱷᱟ᱾ ᱵᱚᱨᱫᱷᱚᱢᱟᱱ ᱠᱷᱚᱱ ᱵᱤᱱ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱤᱨ ᱫᱤᱥᱚᱢ, ᱟᱨ ᱪᱮᱫ ᱠᱚᱢ ᱪᱤᱠᱟᱹᱭᱮᱜᱼᱟ ᱱᱤᱛᱚᱜ? ᱥᱩᱥᱤᱞ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱥᱩᱥᱤᱞ ᱠᱤᱥᱠᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱫᱤᱯᱚᱠ ᱠᱤᱥᱠᱩ, ᱟᱢ ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ ᱠᱟᱨᱛᱤᱠ᱾ ᱟᱪᱪᱷᱟ, ᱟᱹᱰᱤ ᱱᱟᱯᱟᱭ ᱠᱟᱛᱷᱟ᱾ ᱟᱨ ᱫᱟᱠᱟ ᱠᱚᱢ ᱡᱚᱢ ᱠᱮᱜᱼᱟ ᱥᱮ ᱪᱮᱫ, MS ᱵᱤᱨ ᱫᱤᱥᱚᱢ? ᱥᱩᱥᱤᱞ ᱠᱤᱥᱠᱩ, ᱯᱩᱨᱟᱹᱢᱩ, ᱚᱱᱟ ᱫᱚ ᱚᱠᱟᱨᱮ? DGDDVF, ᱟᱪᱪᱷᱟ᱾ ᱟᱹᱞᱤᱧ ᱫᱚ ᱪᱮᱫ ᱥᱟᱵᱡᱮᱠᱴ ᱞᱤᱧ ᱯᱟᱲᱦᱟᱜ ᱜᱮᱭᱟ? ᱟᱹᱞᱤᱧ ᱫᱚ ᱦᱤᱥᱴᱨᱤ᱾ DGDDVF, ᱪᱮᱫ ᱞᱮᱠᱟ ᱢᱮᱱᱟᱜ ᱢᱮᱭᱟ ᱟᱢ? ᱨᱟᱡᱽ ᱠᱤᱥᱠᱩ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱮᱸ, ᱟᱯᱟᱛᱚᱛᱚ ᱛᱮᱦᱮᱧ ᱜᱟᱯᱟ ᱫᱚ ᱢᱚᱡᱽ ᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱨᱟᱡᱽ ᱠᱤᱥᱠᱩ ᱚᱯᱷᱤᱥᱤᱭᱟᱞ᱾ ᱵᱚᱞᱫᱮᱵ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱞᱮ ᱦᱚᱸ, ᱦᱮᱸ, ᱨᱟᱡᱽ ᱠᱤᱥᱠᱩ ᱚᱯᱷᱤᱥᱤᱭᱟᱞ, ᱚᱵᱚᱥᱥᱳᱭ ᱡᱷᱚᱛᱚ ᱠᱚᱜᱮ ᱵᱚᱱ ᱪᱮᱥᱴᱟᱭᱟᱵᱚᱱ ᱡᱟᱛᱮ ᱢᱚᱡᱽ ᱨᱮᱜᱮ ᱵᱚᱱ ᱛᱟᱦᱮᱱ ᱢᱟ᱾ ᱟᱨ ᱫᱟᱠᱟ ᱠᱚᱢ ᱡᱚᱢ ᱠᱮᱜᱼᱟ ᱥᱮ ᱵᱟᱝ ᱜᱮ, ᱨᱟᱡᱽ ᱠᱤᱥᱠᱩ ᱚᱯᱷᱤᱥᱤᱭᱟᱞ? ᱥᱩᱥᱤᱞ, ᱵᱟᱹᱵᱤᱱ ᱞᱟᱹᱭ ᱞᱮᱜᱼᱟ ᱡᱮ ᱱᱚᱣᱟ ᱡᱟᱭᱜᱟᱴᱟᱜ ᱫᱚ ᱚᱠᱟᱨᱮ ᱠᱟᱱᱟ? ᱯᱩᱨᱟᱹᱢᱩ ᱫᱚ ᱚᱠᱟᱨᱮ? ᱯᱩᱨᱟᱹᱢᱩ᱾ MS ᱵᱤᱨ ᱫᱤᱥᱚᱢ ᱚᱵᱚᱥᱥᱳᱭ ᱪᱟᱞᱟᱜ ᱟᱹᱧ ᱱᱟᱜ᱾ ᱥᱤᱢ ᱠᱚᱯᱮ ᱟᱹᱥᱩᱞ ᱠᱚᱜᱮᱭᱟ ᱥᱮ ᱵᱟᱝ ᱜᱮ? ᱪᱟᱞᱟᱜ ᱟᱹᱧ ᱚᱵᱚᱥᱥᱳᱭ, ᱡᱤᱞ ᱫᱟᱠᱟ ᱡᱚᱢ ᱫᱚ ᱵᱟᱠᱚ ᱟᱲᱟᱜ ᱜᱮᱭᱟ᱾ ᱟᱪᱪᱷᱟ, ᱟᱹᱣᱨᱤ ᱯᱮ ᱡᱚᱢᱟ ᱱᱤᱛ ᱦᱚᱸ? ᱟᱫᱚ ᱛᱮᱦᱮᱧ ᱫᱚ ᱪᱮᱫ ᱯᱮ ᱩᱛᱩᱭᱮᱫ ᱛᱟᱵᱚᱣᱟ? ᱟᱪᱪᱷᱟ, DGDDVF, ᱪᱮᱫ ᱠᱷᱟᱹᱛᱤᱨ ᱱᱚᱣᱟ ᱠᱟᱛᱷᱟ ᱫᱚ ᱤᱧ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱷᱟᱹᱛᱤᱨ? ᱢᱤᱫᱴᱟᱝ ᱠᱟᱨᱚᱱ ᱡᱟᱦᱟᱱᱟᱜ ᱠᱤᱪᱷᱩ ᱛᱟᱦᱮᱱᱟ, ᱛᱚ ᱠᱟᱨᱚᱱᱴᱟᱜ ᱪᱮᱫ ᱠᱷᱟᱹᱛᱤᱨ? ᱞᱟᱱᱰᱩ ᱯᱨᱳ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ? ᱛᱮᱦᱮᱧ ᱫᱚ ᱪᱮᱫ? ᱨᱟᱡᱽ ᱠᱤᱥᱠᱩ ᱚᱯᱷᱤᱥᱤᱭᱟᱞ, ᱟᱞᱮ ᱫᱚ ᱛᱮᱦᱮᱧ ᱡᱤᱞ ᱞᱮ ᱩᱛᱩ ᱠᱟᱜᱼᱟ, ᱯᱮᱲᱟ ᱠᱚᱠᱚ ᱦᱮᱡ ᱞᱮᱱᱟ, ᱚᱱᱟ ᱠᱷᱟᱹᱛᱤᱨ ᱡᱤᱞ ᱞᱮ ᱩᱛᱩ ᱞᱮᱜᱼᱟ ᱛᱮᱦᱮᱧ ᱫᱚ᱾ ᱟᱨ ᱟᱯᱮ ᱫᱚ ᱛᱮᱦᱮᱧ ᱫᱚ ᱪᱮᱫ ᱩᱛᱩ? MS ᱵᱤᱨ ᱫᱤᱥᱚᱢ᱾ ᱞᱟᱹᱭ ᱢᱮ᱾ ᱛᱟᱦᱚᱞᱮ ᱡᱤᱞ ᱩᱛᱩ ᱥᱟᱞᱟᱜ ᱛᱮᱦᱮᱧ ᱫᱟᱠᱟ ᱯᱮ ᱡᱚᱢᱟ ᱱᱟᱜ, MS ᱵᱤᱨ ᱫᱤᱥᱚᱢ᱾ ᱪᱮᱫ ᱡᱤᱞ ᱩᱛᱩ? ᱥᱤᱢ ᱡᱤᱞ, ᱩᱱᱠᱩ ᱡᱟᱦᱟᱸᱭ ᱠᱚ ᱢᱮᱛᱟ ᱠᱚᱣᱟ ᱯᱳᱞᱴᱨᱤ ᱟᱨᱠᱤ, ᱯᱳᱞᱴᱨᱤ, ᱥᱤᱢ ᱡᱤᱞ ᱯᱳᱞᱴᱨᱤ᱾ DGDDVF ᱵᱟᱢ ᱞᱟᱹᱭ ᱞᱮᱜᱼᱟ ᱡᱮ ᱪᱮᱫ ᱠᱷᱟᱹᱛᱤᱨ ᱱᱚᱣᱟ ᱠᱟᱛᱷᱟ ᱫᱚᱢ ᱞᱟᱹᱭ ᱠᱮᱜᱼᱟ? ᱦᱳᱭ, ᱨᱟᱡᱽ ᱠᱤᱥᱠᱩ ᱚᱯᱷᱤᱥᱤᱭᱟᱞ᱾ DJ Prosenjit, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱟᱨᱟᱝ ᱠᱚᱣᱟᱜ ᱫᱮᱥᱤ ᱥᱤᱢ ᱟᱨ ᱟᱪᱪᱷᱟ, ᱨᱟᱡᱽ ᱠᱤᱥᱠᱩ ᱚᱯᱷᱤᱥᱤᱭᱟᱞ, ᱥᱟᱹᱨᱤ ᱠᱟᱛᱷᱟ ᱡᱮ ᱛᱮᱦᱮᱧ ᱫᱚ ᱟᱹᱞᱩ ᱯᱮ ᱨᱟᱥᱮ ᱟᱠᱟᱜᱼᱟ᱾ DJ Prosenjit, ᱪᱮᱫ ᱞᱮᱠᱟ ᱢᱮᱱᱟᱜ ᱢᱮᱭᱟ ᱟᱢ? ᱟᱪᱪᱷᱟ, ᱵᱟᱝ, ᱤᱧ ᱞᱟᱹᱭᱮᱜᱼᱟ ᱡᱮ ᱥᱤᱢ ᱠᱚᱯᱮ ᱟᱹᱥᱩᱞ ᱟᱠᱟᱫ ᱠᱚᱣᱟ ᱥᱮ ᱵᱟᱝ ᱜᱮ? ᱤᱧ ᱫᱚ ᱚᱱᱟ ᱠᱟᱛᱷᱟᱧ ᱞᱟᱹᱭᱮᱜᱼᱟ᱾ ᱞᱟᱹᱭ ᱛᱟᱵᱚ ᱯᱮ᱾ ᱟᱪᱪᱷᱟ, ᱵᱚᱭᱞᱟᱨ᱾ ᱵᱟᱝ, ᱵᱚᱭᱞᱟᱨ ᱟᱞᱟᱫᱟ ᱟᱨ ᱱᱩᱠᱩ ᱯᱳᱞᱴᱨᱤ ᱟᱞᱟᱫᱟ᱾ ᱵᱚᱭᱞᱟᱨ ᱨᱮᱱᱟᱜ ᱡᱤᱞ ᱫᱚ ᱠᱟᱹᱴᱤᱡ ᱱᱚᱨᱚᱢ ᱜᱮ ᱵᱩᱡᱷᱟᱹᱜᱼᱟ, ᱟᱨ ᱡᱟᱦᱟᱸ ᱯᱳᱞᱴᱨᱤ, ᱩᱱᱠᱩᱣᱟᱜ ᱡᱤᱞ ᱫᱚ ᱠᱟᱹᱴᱤᱡ ᱠᱮᱴᱮᱡ ᱧᱚᱜ ᱵᱩᱡᱷᱟᱹᱜᱼᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ ᱟᱨ ᱪᱩᱯᱪᱟᱯ ᱟᱞᱚᱯᱮ ᱛᱷᱤᱨ ᱠᱚᱜᱼᱟ, ᱦᱳᱭ ᱥᱮ᱾ ᱟᱞᱮ ᱥᱮᱱ ᱦᱚᱸ ᱢᱤᱫ ᱫᱷᱟᱣ ᱦᱤᱡᱩᱜ ᱢᱮ᱾ ᱚᱵᱚᱥᱥᱳᱭ, ᱚᱵᱚᱥᱥᱳᱭ ᱪᱟᱞᱟᱜ ᱦᱩᱭᱩᱜᱼᱟ᱾ ᱨᱟᱡᱽ ᱠᱤᱥᱠᱩ ᱚᱯᱷᱤᱥᱤᱭᱟᱞ, ᱪᱟᱭ ᱵᱟᱜᱟᱱ ᱨᱮ ᱵᱞᱚᱜ, ᱱᱤᱭᱟᱹ ᱠᱚ ᱡᱟᱭᱜᱟ᱾ ᱢᱟᱲᱟᱝ ᱨᱮ ᱡᱩᱫᱤ, ᱢᱟᱱᱮ ᱟᱯᱮ ᱠᱚ ᱥᱟᱞᱟᱜ ᱡᱩᱫᱤ ᱪᱮᱱᱟ ᱯᱚᱨᱤᱪᱚᱭ ᱛᱟᱦᱮᱸ ᱠᱚᱜᱼᱟ, ᱛᱟᱦᱞᱮ ᱦᱚᱭᱛᱳ ᱢᱟᱱᱮ ᱞᱟᱦᱟ ᱨᱮᱜᱮ ᱦᱚᱭᱛᱳ ᱪᱟᱞᱟᱣ ᱦᱩᱭ ᱠᱚᱜ ᱜᱮᱭᱟ᱾ ᱟᱫᱚ ᱩᱱ ᱡᱚᱠᱷᱚᱡ ᱫᱚ ᱩᱱᱤ ᱠᱟᱠᱩ ᱦᱚᱸ ᱚᱱᱛᱮ ᱨᱮᱜᱮ ᱛᱟᱦᱮᱸ ᱞᱮᱱᱟᱭ ᱯᱳᱥᱴᱤᱝ᱾ ᱪᱟᱞᱟᱜ ᱦᱩᱭᱩᱜᱼᱟ ᱨᱟᱡᱽ ᱠᱤᱥᱠᱩ ᱚᱯᱷᱤᱥᱤᱭᱟᱞ᱾ ᱟᱥᱟᱢ ᱨᱮᱫᱚ ᱪᱮᱫᱟᱜ ᱤᱧ ᱪᱟᱞᱟᱜᱼᱟ? ᱟᱢ ᱡᱷᱟᱲᱠᱷᱚᱸᱰ, ᱢᱟᱱᱮ ᱟᱥᱟᱢ ᱠᱷᱚᱱ ᱡᱷᱟᱲᱠᱷᱚᱸᱰ, ᱡᱷᱟᱲᱠᱷᱚᱸᱰ ᱨᱮ ᱦᱚᱸᱛᱚᱢ ᱦᱤᱡᱩᱜᱼᱟ ᱱᱟ᱾ ᱞᱚᱠᱥᱢᱚᱱ ᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱢᱟ ᱞᱚᱠᱥᱢᱚᱱ ᱫᱟ? ᱡᱟᱹᱯᱤᱫ ᱥᱟᱱᱟᱭᱮᱫ ᱢᱮᱭᱟ? MS ᱵᱤᱨ ᱫᱤᱥᱚᱢ, ᱵᱟᱝ ᱜᱮ, ᱡᱟᱹᱯᱤᱫ ᱠᱚᱫᱚ ᱵᱟᱝ ᱜᱮ, ᱡᱟᱹᱯᱤᱫ ᱠᱚᱫᱚ ᱵᱟᱝ ᱥᱟᱱᱟᱧ ᱠᱟᱱᱟ᱾ ᱟᱪᱪᱷᱟ, ᱱᱟᱯᱟᱭ ᱜᱮ ᱢᱮᱱᱟᱜ ᱢᱮᱭᱟ? ᱚᱵᱚᱥᱥᱳᱭ᱾ ᱡᱟᱹᱯᱤᱫ ᱠᱚᱫᱚ ᱵᱟᱝ ᱥᱟᱱᱟᱧ ᱠᱟᱱᱟ ᱵᱚᱭᱦᱟ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱡᱟᱹᱯᱤᱫ ᱠᱚᱫᱚ ᱵᱟᱝ ᱜᱮ, ᱡᱟᱹᱯᱤᱫ ᱠᱚᱫᱚ ᱵᱟᱝ ᱜᱮ᱾ ᱟᱨ ᱱᱤᱛᱚᱜ ᱫᱚ ᱡᱟᱹᱯᱤᱫ ᱫᱚ ᱵᱟᱝ ᱦᱤᱡᱩᱜ ᱠᱟᱱᱟ, ᱮᱠᱵᱟᱨᱮ ᱡᱟᱹᱯᱤᱫᱟᱹᱧ ᱛᱤᱱᱟᱹᱜ ᱥᱮ 12ᱴᱟ ᱠᱚ ᱥᱮᱱ᱾ ᱟᱫᱚ ᱦᱚᱞᱟ ᱠᱟᱹᱴᱤᱡ ᱦᱳᱞ ᱱᱟᱭᱤᱴ ᱡᱟᱜᱟᱣ ᱦᱩᱭ ᱠᱟᱱᱟ ᱛᱚ᱾ ᱵᱟᱹᱵᱩᱨᱟᱢ ᱢᱟᱱᱰᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱮᱨᱟ ᱫᱮᱥ ᱢᱟᱦᱟᱱ, ᱡᱚᱦᱟᱨ ᱡᱤ ᱫᱮᱥ᱾ ᱟᱪᱪᱷᱟ, ᱢᱮᱨᱟ ᱫᱮᱥ ᱢᱟᱦᱟᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱢᱮᱨᱟ ᱫᱮᱥ ᱢᱟᱦᱟᱱ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱨ ᱤᱧ ᱫᱚ ᱱᱟᱯᱟᱭ ᱨᱮᱜᱮ ᱢᱤᱱᱟᱹᱧᱟ᱾ ᱤᱧ ᱦᱚᱸ ᱟᱯᱮ ᱫᱤᱥᱚᱢ ᱪᱟᱞᱟᱜ ᱥᱟᱱᱟᱧ ᱠᱟᱱᱟ᱾ ᱚᱵᱚᱥᱥᱳᱭ, ᱨᱟᱡᱽ ᱠᱤᱥᱠᱩ ᱚᱯᱷᱤᱥᱤᱭᱟᱞ, ᱚᱵᱚᱥᱥᱳᱭ, ᱡᱚᱠᱷᱚᱱ ᱟᱥᱟᱢ ᱠᱷᱚᱱ ᱡᱚᱠᱷᱚᱱ ᱡᱷᱟᱲᱠᱷᱚᱸᱰ ᱮᱢ ᱪᱟᱞᱟᱜᱼᱟ, ᱛᱚ ᱤᱧᱟᱹᱜ ᱢᱚᱱᱮ ᱦᱩᱭᱩᱜ ᱠᱟᱱᱟ ᱟᱞᱮ ᱥᱮᱱ ᱛᱮᱜᱮ ᱱᱟᱜ ᱯᱟᱞᱮ ᱮᱢ ᱪᱟᱞᱟᱜᱼᱟ᱾ ᱛᱚ ᱦᱤᱡᱩᱜ ᱢᱮ ᱩᱱ ᱡᱚᱠᱷᱚᱡ᱾ ᱵᱟᱹᱵᱩᱨᱟᱢ ᱢᱟᱱᱰᱤ, ᱵᱟᱝᱜᱮ᱾ ᱟᱢ ᱡᱟᱦᱟᱸ ᱠᱟᱛᱷᱟᱢ ᱞᱟᱹᱭᱮᱜᱼᱟ, ᱵᱟᱝᱜᱮ, ᱚᱱᱠᱟᱱᱟᱜ ᱫᱚ ᱪᱮᱫ ᱦᱚᱸ ᱜᱮ ᱵᱟᱝᱜᱮ᱾ ᱥᱚᱨᱤᱨ ᱠᱚᱫᱚ ᱵᱟᱝ ᱠᱷᱟᱨᱟᱯ ᱜᱮᱭᱟ, ᱴᱷᱤᱠ ᱜᱮ ᱛᱤᱧᱟ᱾ ᱪᱮᱫ ᱞᱮᱠᱟ? ᱵᱚᱭᱦᱟ ᱠᱚᱲᱟ, ᱦᱮᱸ, ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱢᱮᱨᱟ ᱫᱮᱥ ᱢᱟᱦᱟᱱ, ᱦᱤᱱᱫᱤ ᱛᱮᱫᱚ ᱤᱧ ᱫᱚ ᱩᱱᱟᱹᱜ ᱵᱷᱟᱹᱜᱤ ᱵᱟᱹᱧ ᱞᱟᱹᱭ ᱫᱟᱲᱮᱭᱟᱜᱼᱟ᱾ ᱛᱚ ᱟᱢ ᱞᱟᱹᱭ ᱢᱮ, ᱟᱨ ᱤᱧᱟᱹᱜ ᱵᱷᱟᱥᱟ ᱡᱩᱫᱤᱢ ᱵᱩᱡᱷᱟᱹᱣ ᱠᱷᱟᱱ ᱛᱟᱦᱚᱞᱮ ᱞᱟᱹᱭ ᱫᱟᱲᱮᱭᱟᱜ ᱟᱢ ᱟᱢ ᱦᱚᱸ ᱱᱚᱰᱮ᱾ ᱢᱮᱨᱟ ᱫᱮᱥ ᱢᱟᱦᱟᱱ, ᱟᱢ ᱫᱚ ᱚᱠᱟ ᱠᱷᱚᱱᱮᱢ ᱞᱟᱹᱭᱮᱜᱼᱟ? ᱦᱤᱱᱫᱤ ᱛᱮᱫᱚ ᱩᱱᱟᱹᱜ ᱵᱷᱟᱹᱜᱤ ᱵᱟᱹᱧ ᱞᱟᱹᱭ ᱫᱟᱲᱮᱭᱟᱜᱼᱟ᱾ ᱛᱟᱦᱚᱞᱮ ᱫᱚ ᱪᱮᱫ ᱵᱚᱞᱛᱮ, ᱛᱮᱦᱮᱧ ᱡᱟ ᱥᱤᱛᱩᱝ ᱞᱮᱜᱼᱟᱭ, ᱟᱨ ᱥᱤᱛᱩᱝ ᱢᱚᱫᱽᱫᱷᱮ ᱨᱮ ᱠᱟᱹᱴᱤᱡ ᱵᱟᱦᱨᱮ ᱪᱟᱞᱟᱣ ᱦᱩᱭ ᱞᱮᱱᱟ᱾ ᱛᱮᱦᱮᱧ ᱫᱚ ᱥᱤᱛᱩᱝ ᱨᱮ ᱠᱟᱹᱴᱤᱡ ᱵᱟᱦᱨᱮ ᱪᱟᱞᱟᱣ ᱦᱩᱭ ᱞᱮᱱᱟ, ᱚᱱᱟ ᱠᱷᱟᱹᱛᱤᱨ ᱡᱟᱹᱥᱛᱤ ᱱᱚᱝᱠᱟ ᱚᱥᱩᱥᱛᱷᱚ ᱵᱳᱫᱷ ᱵᱩᱡᱷᱟᱹᱧ ᱠᱟᱱᱟ ᱯᱮ, ᱵᱟᱠᱷᱟᱱ ᱫᱚ ᱵᱟᱝ ᱜᱮ᱾ ᱟᱞᱮ ᱦᱚᱸ ᱱᱟᱯᱟᱭ ᱜᱮ ᱢᱮᱱᱟᱜ, ᱦᱮᱸ, ᱚᱵᱚᱥᱥᱳᱭ ᱱᱟᱯᱟᱭ ᱨᱮᱜᱮ ᱛᱟᱦᱮᱱ ᱛᱟᱵᱚ ᱯᱮ ᱡᱷᱚᱛᱚ ᱠᱚᱜᱮ᱾ ᱟᱨ ᱵᱚᱭᱦᱟ ᱠᱚᱲᱟ, ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ? ᱵᱟᱹᱵᱩᱨᱟᱢ, ᱪᱮᱫ ᱮᱢ ᱪᱤᱠᱟᱹᱭᱮᱜᱼᱟ ᱱᱤᱛᱚᱜ ᱫᱚ? ᱛᱤᱠᱤᱱ ᱵᱮᱲᱟ ᱢᱚᱱᱮ ᱦᱩᱭᱩᱜ ᱠᱟᱱᱟ ᱥᱩᱫᱷᱩ, ᱢᱟᱱᱮ ᱪᱮᱫ ᱤᱧ ᱞᱟᱹᱭᱟ, ᱴᱷᱟᱱᱰᱟ ᱡᱟᱛᱤᱭᱚ ᱥᱩᱫᱷᱩ, ᱫᱟᱠᱟ ᱢᱟ ᱠᱷᱩᱵ ᱮᱠᱴᱟ ᱵᱟᱹᱧ ᱡᱚᱢ ᱟᱠᱟᱫᱼᱟ, ᱥᱩᱫᱷᱩ ᱴᱷᱟᱱᱰᱟ ᱡᱟᱛᱤᱭᱚ ᱡᱤᱱᱤᱥ ᱜᱮ ᱡᱟᱹᱥᱛᱤᱧ ᱰᱨᱤᱝᱠ ᱟᱠᱟᱫᱼᱟ᱾ ᱚᱱᱠᱟᱱᱟᱜ ᱢᱤᱫᱴᱮᱱ ᱯᱚᱨᱤᱥᱛᱷᱤᱛᱤ ᱛᱟᱦᱮᱱᱟ ᱥᱤᱛᱩᱝ ᱨᱮ ᱟᱨᱠᱤ᱾ ᱚ᱾ ᱪᱮᱫ ᱯᱮ ᱩᱛᱩ ᱞᱮᱜᱼᱟ ᱵᱚᱭᱦᱟ ᱠᱚᱲᱟ ᱛᱮᱦᱮᱧ ᱫᱚ? ᱵᱟᱹᱵᱩᱨᱟᱢ ᱢᱟᱱᱰᱤ, ᱟᱪᱪᱷᱟ, ᱟᱪᱪᱷᱟ᱾ ᱟᱫᱚ ᱫᱟᱠᱟ ᱠᱚᱢ ᱡᱚᱢ ᱠᱮᱜᱼᱟ ᱥᱮ ᱵᱟᱝ ᱜᱮ? ᱟᱢ ᱟᱹᱰᱤ ᱢᱚᱡᱽ ᱜᱮᱭᱟᱢ, ᱥᱟᱱᱛᱟᱲᱤ ᱛᱮ ᱞᱟᱭᱤᱵᱷ ᱵᱟᱢ ᱠᱚᱨᱟᱣᱮᱫᱟ, ᱟᱢᱟᱜ ᱥᱟᱨᱦᱟᱣ᱾ ᱦᱮᱸ᱾ ᱥᱟᱱᱛᱟᱲᱤ ᱛᱮ ᱞᱟᱭᱤᱵᱷ, ᱟᱪᱪᱷᱟ, ᱵᱤᱱ ᱠᱚᱨᱟᱣᱮᱫᱟ᱾ ᱟᱪᱪᱷᱟ᱾ ᱦᱳᱭ, ᱚᱵᱚᱥᱥᱳᱭ᱾ ᱚᱱᱟ ᱫᱚ ᱪᱮᱫ ᱮᱢ ᱯᱟᱸᱡᱟᱭᱮᱫᱼᱟ? ᱦᱮᱸ? ᱱᱚᱰᱮ ᱫᱚ ᱵᱟᱹᱪᱩᱜ ᱟᱠᱟᱜᱼᱟ᱾ ᱟᱭᱳ ᱠᱩᱞᱤᱭᱮᱢ ᱨᱤᱢᱳᱴ ᱫᱚ ᱚᱠᱟᱨᱮ ᱫᱚᱦᱚ? ᱚ ᱦᱚᱸ, ᱦᱟᱱᱮ, ᱦᱟᱱᱮ, ᱦᱟᱱᱮ ᱯᱷᱤᱞᱴᱟᱨ ᱥᱩᱨ ᱨᱮ ᱧᱮᱞ ᱢᱮ, ᱯᱷᱤᱞᱴᱟᱨ ᱥᱩᱨ ᱨᱮ᱾ ᱦᱚᱸ, ᱤᱧᱟᱹᱜ ᱠᱟᱛᱷᱟ ᱦᱩᱭᱩᱜ ᱠᱟᱱᱟ ᱡᱮ ᱥᱟᱱᱛᱟᱲ ᱠᱩᱲᱤ ᱜᱤᱫᱽᱨᱟᱹ ᱠᱟᱹᱱᱟᱹᱧ, ᱛᱚ ᱥᱟᱱᱛᱟᱲ ᱛᱮᱜᱮ ᱤᱧᱟᱹᱜ ᱢᱚᱱᱮ ᱦᱩᱭᱩᱜ ᱠᱟᱱ ᱛᱤᱧᱟᱹ, ᱵᱤᱵᱷᱤᱱᱱᱚ ᱨᱚᱠᱚᱢ ᱵᱤᱵᱷᱤᱱᱱᱚ ᱵᱷᱟᱥᱟ ᱦᱤᱡᱩᱜ ᱜᱮᱭᱟ ᱠᱚ, ᱟᱨ ᱤᱧᱟᱹᱜ ᱵᱷᱟᱥᱟ ᱡᱩᱫᱤ ᱚᱠᱚᱭ ᱵᱩᱡᱷᱟᱹᱣ ᱫᱟᱲᱮᱭᱟᱜ ᱠᱷᱟᱱᱮ ᱨᱚᱲ ᱢᱟᱭ, ᱟᱨ ᱵᱟᱭ ᱵᱩᱡᱷᱟᱹᱣ ᱫᱟᱲᱮᱭᱟᱜ ᱠᱷᱟᱱᱮ ᱪᱮᱥᱴᱟᱭ ᱢᱟᱭ ᱤᱧᱟᱹᱜ ᱵᱷᱟᱥᱟᱴᱟᱜ᱾ ᱱᱤᱭᱟᱹ ᱴᱩᱠᱩᱧ ᱞᱟᱹᱭᱟ᱾ ᱚ, ᱫᱟᱠᱟ ᱵᱟᱢ ᱡᱚᱢ ᱟᱠᱟᱜᱼᱟ? ᱟᱪᱪᱷᱟ᱾ ᱟᱨ ᱛᱮᱦᱮᱧ ᱫᱚ ᱪᱮᱫ ᱯᱮ ᱩᱛᱩ ᱞᱮᱜᱼᱟ? ᱦᱩᱭᱩᱜ ᱠᱟᱱᱟ, ᱱᱚᱣᱟ ᱦᱩᱭᱩᱜ ᱠᱟᱱᱟ, ᱡᱷᱚᱛᱚ ᱦᱚᱲ ᱠᱤᱱᱛᱩ ᱟᱵᱚ ᱧᱮᱞ ᱟᱠᱟᱫ ᱠᱚᱣᱟᱹᱧ ᱡᱮ, ᱦᱮᱸ, ᱢᱟᱱᱮ, ᱦᱤᱱᱫᱤ ᱛᱮ ᱨᱚᱯᱚᱲ ᱜᱮᱭᱟ ᱠᱚ᱾ ᱦᱤᱱᱫᱤ ᱛᱮ ᱨᱚᱯᱚᱲ ᱫᱚ ᱪᱮᱫ, ᱯᱨᱟᱭ ᱟᱢ ᱡᱩᱫᱤ ᱯᱨᱚᱛᱮᱠ ᱫᱤᱱ ᱡᱩᱫᱤ, ᱢᱟᱱᱮ, ᱮᱵᱷᱨᱤᱰᱮ ᱡᱩᱫᱤ ᱪᱮᱥᱴᱟᱭᱟᱢ ᱦᱤᱱᱫᱤ ᱞᱟᱹᱭ ᱨᱮᱱᱟᱜ, ᱚᱱᱟ ᱦᱤᱱᱫᱤ ᱞᱟᱹᱭ ᱦᱚᱸᱢ ᱪᱮᱫᱟ᱾ ᱠᱤᱱᱛᱩ ᱤᱧ ᱦᱤᱱᱫᱤ ᱛᱮ ᱵᱟᱝ ᱠᱚᱨᱟᱣ ᱥᱟᱱᱟᱧ ᱠᱟᱱᱟ᱾ ᱛᱚ ᱠᱤᱪᱷᱩᱴᱟ ᱵᱩᱡᱷᱟᱹᱣ ᱜᱤᱭᱟᱹᱧ ᱡᱮ ᱦᱤᱱᱫᱤ ᱛᱮ ᱞᱟᱹᱭᱮᱜᱼᱟ ᱠᱚ ᱢᱮᱱᱛᱮ, ᱡᱮᱴᱩᱠᱩ ᱵᱩᱡᱷᱟᱹᱣᱟ, ᱤᱱᱟᱹ ᱴᱩᱠᱩ ᱨᱮᱱᱟᱜ ᱮᱱᱥᱟᱨ ᱤᱧ ᱮᱢᱟ ᱠᱚᱣᱟ, ᱛᱚᱵᱮ ᱚᱱᱟ ᱦᱚᱸ ᱥᱟᱱᱛᱟᱲ ᱛᱮᱜᱮ᱾ ᱦᱮᱞᱳ᱾ ᱟᱹᱞᱩ ᱟᱨ ᱫᱟᱹᱞ, ᱛᱮᱦᱮᱧ ᱥᱟᱱᱰᱮ ᱞᱮᱠᱟ ᱫᱤᱱ ᱨᱮ, ᱵᱚᱭᱦᱟ ᱠᱚᱲᱟ, ᱛᱮᱦᱮᱧ ᱥᱟᱱᱰᱮ ᱞᱮᱠᱟ ᱫᱤᱱ ᱨᱮ, ᱟᱨ ᱛᱮᱦᱮᱧ ᱟᱹᱞᱩ ᱟᱨ ᱫᱟᱹᱞ᱾ ᱨᱟᱡᱽ ᱠᱤᱥᱠᱩ ᱚᱯᱷᱤᱥᱤᱭᱟᱞ, ᱪᱟᱭ ᱵᱟᱜᱟᱱ ᱫᱚ ᱟᱯᱮ ᱠᱷᱚᱱ ᱥᱩᱨ ᱜᱮᱭᱟ ᱥᱮ ᱪᱮᱫ? ᱨᱟᱡᱽ ᱠᱤᱥᱠᱩ ᱚᱯᱷᱤᱥᱤᱭᱟᱞ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱟᱞᱮ ᱥᱮᱫ ᱫᱚ ᱦᱟᱴ ᱠᱚ ᱵᱟᱝ ᱦᱩᱭᱩᱜ ᱜᱮᱭᱟ ᱛᱚ, ᱚᱱᱟᱛᱮ᱾ ᱦᱟᱴ ᱫᱚ ᱪᱮᱫ? ᱦᱟᱴ ᱨᱮᱜᱮ ᱪᱟᱞᱟᱜ, ᱵᱟᱡᱟᱨ ᱫᱚ, ᱢᱟᱨᱠᱮᱴ ᱫᱚ ᱵᱟᱹᱪᱩᱜ ᱠᱟᱜᱼᱟ, ᱦᱟᱴ ᱵᱟᱹᱪᱩᱜ ᱟᱹᱱᱤᱡ, ᱢᱟᱨᱠᱮᱴ ᱛᱚ ᱢᱮᱱᱟᱜ ᱟᱹᱱᱤᱡ᱾ ᱛᱟᱦᱞᱮ ᱚᱱᱛᱮ ᱨᱮᱫᱚ ᱪᱮᱫ ᱫᱚᱠᱟᱱ ᱠᱚ ᱯᱟᱴ ᱠᱚ ᱢᱮᱱᱟᱜ ᱟᱹᱱᱤᱡ, ᱵᱚᱭᱦᱟ ᱠᱚᱲᱟ? ᱱᱮᱛᱟᱨ ᱢᱟ ᱡᱷᱚᱛᱚ, ᱢᱟᱱᱮ, ᱫᱚᱠᱟᱱ ᱨᱮᱜᱮ ᱡᱷᱚᱛᱚ ᱠᱤᱪᱷᱩ᱾ ᱵᱟᱹᱵᱩᱨᱟᱢ, ᱛᱮᱦᱮᱧ ᱫᱚ ᱡᱤᱞ ᱞᱮ ᱩᱛᱩ ᱟᱠᱟᱫᱼᱟ, ᱛᱮᱦᱮᱧ ᱫᱚ ᱥᱟᱱᱰᱮ ᱠᱟᱱᱟ, ᱟᱨ ᱯᱮᱲᱟ ᱠᱚᱠᱚ ᱦᱮᱡ ᱟᱠᱟᱫ ᱞᱮᱭᱟ ᱥᱮ, ᱚᱱᱟ ᱠᱷᱟᱹᱛᱤᱨ ᱛᱮᱦᱮᱧ ᱫᱚ ᱡᱤᱞ ᱞᱮ ᱩᱛᱩ ᱟᱠᱟᱫᱼᱟ᱾ ᱟᱞᱮ ᱚᱲᱟᱜ ᱥᱩᱨ ᱨᱮᱜᱮ ᱢᱮᱱᱟᱜᱼᱟ᱾ ᱟᱪᱪᱷᱟ᱾ ᱢᱟᱱᱮ ᱛᱟᱣ ᱛᱤᱱᱟᱹᱜ ᱠᱤᱞᱳᱢᱤᱴᱟᱨ ᱦᱩᱭᱩᱜᱼᱟ? ᱨᱚᱵᱤᱱᱫᱨᱚᱱᱟᱛᱷ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱨᱚᱵᱤᱱᱫᱨᱚᱱᱟᱛᱷ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱪᱮᱫ ᱡᱤᱞ? ᱵᱟᱹᱵᱩᱨᱟᱢ, ᱪᱮᱫ ᱡᱤᱞ ᱯᱮ ᱩᱛᱩ ᱟᱠᱟᱜᱼᱟ? ᱳ, ᱛᱟᱦᱞᱮ ᱢᱟ ᱥᱩᱨ ᱜᱮ ᱵᱟᱝ? ᱟᱹᱰᱤ ᱥᱩᱨ ᱜᱮ ᱛᱟᱦᱞᱮ ᱛᱚ, 11 ᱢᱤᱱᱤᱴ ᱵᱚᱞᱛᱮ ᱡᱟᱹᱥᱛᱤ ᱜᱷᱟᱹᱲᱤᱡ ᱨᱮᱱᱟᱜ ᱨᱟᱥᱛᱟ ᱦᱚᱸ ᱵᱟᱝ ᱠᱟᱱᱟ ᱛᱟᱦᱞᱮ ᱢᱟ᱾ ᱟᱹᱰᱤ ᱱᱟᱯᱟᱭ ᱡᱟᱭᱜᱟ ᱠᱟᱱᱟ ᱛᱟᱦᱞᱮ᱾ ᱪᱟᱭ ᱠᱤ ᱵᱟᱜᱟᱱ, ᱱᱟᱯᱟᱭ ᱜᱮ ᱧᱮᱞᱚᱜᱼᱟ, ᱪᱮᱨᱦᱟ ᱜᱮ ᱧᱮᱞᱚᱜᱼᱟ᱾ ᱚᱱᱤᱞ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱟᱹᱵᱤᱱ ᱫᱚᱵᱤᱱ ᱞᱟᱹᱭᱮᱜᱼᱟ? ᱟᱪᱪᱷᱟ, ᱨᱚᱵᱤᱱᱫᱨᱚᱱᱟᱛᱷ ᱥᱚᱨᱮᱱ, ᱟᱹᱵᱤᱱ ᱫᱚ ᱡᱷᱟᱲᱠᱷᱚᱸᱰ ᱠᱷᱚᱱ᱾ ᱟᱪᱪᱷᱟ, ᱪᱮᱫ ᱵᱤᱱ ᱪᱤᱠᱟᱹᱭ ᱜᱮᱭᱟ? ᱟᱨ ᱪᱮᱫ ᱞᱮᱠᱟ ᱢᱮᱱᱟᱜ ᱵᱤᱱᱟ? ᱟᱪᱪᱷᱟ, ᱨᱚᱵᱤᱱᱫᱨᱚ ᱥᱚᱨᱮᱱ, ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱭᱤᱵᱷ ᱮᱜᱼᱟ᱾ ᱟᱨ ᱳᱭᱮᱥᱴ ᱵᱮᱝᱜᱚᱞ ᱱᱚᱫᱤᱭᱟ ᱨᱮᱜᱮ ᱢᱮᱱᱟᱜ ᱞᱤᱧᱟ᱾ ᱚᱱᱤᱞ ᱦᱮᱢᱵᱨᱚᱢ, ᱵᱤᱦᱟᱨ ᱠᱷᱚᱱ᱾ ᱟᱪᱪᱷᱟ, ᱟᱹᱰᱤ ᱱᱟᱯᱟᱭ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱵᱚᱭᱞᱟᱨ ᱫᱤᱱ ᱡᱤᱞ ᱫᱚ ᱪᱮᱫᱟᱜ ᱯᱮ ᱡᱚᱢ ᱜᱮᱭᱟ? ᱵᱟᱹᱵᱩᱨᱟᱢ ᱢᱟᱱᱰᱤ, ᱯᱳᱞᱴᱨᱤ ᱠᱚ ᱵᱟᱹᱪᱩᱜ ᱠᱚᱜᱼᱟ ᱚᱱᱛᱮ ᱫᱚ? ᱨᱚᱵᱤᱱᱫᱨᱚᱱᱟᱛᱷ, ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱟᱹᱞᱤᱧ ᱫᱚ ᱥᱴᱟᱰᱤ᱾ ᱟᱪᱪᱷᱟ, ᱥᱴᱟᱰᱤᱭᱮᱫ ᱜᱮᱭᱟ ᱵᱤᱱ, ᱟᱹᱰᱤ ᱱᱟᱯᱟᱭ ᱠᱟᱛᱷᱟ᱾ ᱦᱚᱸ, ᱥᱩᱠᱩᱞ ᱴᱩᱰᱩ, ᱦᱮᱸ᱾ ᱴᱤᱯᱷᱤᱱ ᱫᱚ ᱴᱤᱯᱷᱤᱱ ᱦᱩᱭ ᱠᱟᱱᱟ ᱮᱱᱟᱝ ᱨᱮ, ᱡᱚᱛᱚ ᱠᱚ ᱥᱟᱞᱟᱜ ᱜᱮ, ᱡᱚᱛᱚ ᱦᱚᱲ, ᱢᱟᱱᱮ, ᱚᱲᱟᱜ ᱦᱚᱲ ᱥᱟᱞᱟᱜ ᱜᱮ ᱴᱤᱯᱷᱤᱱ ᱦᱩᱭ ᱠᱟᱱᱟ᱾ ᱟᱫᱚ ᱴᱤᱯᱷᱤᱱ ᱠᱚ ᱦᱩᱭ ᱵᱟᱲᱟ ᱠᱟᱛᱮ ᱜᱮ ᱟᱫᱚ ᱞᱟᱭᱤᱵᱷ ᱫᱚᱧ ᱦᱤᱡᱩᱜ ᱠᱟᱱᱟ᱾ ᱟᱪᱪᱷᱟ, ᱟᱪᱪᱷᱟ᱾ ᱟᱪᱪᱷᱟ, ᱤᱧᱡᱤᱱᱤᱭᱟᱨᱤᱝ ᱵᱤᱱ ᱠᱚᱨᱟᱣᱮᱫᱼᱟ, ᱟᱹᱰᱤ ᱱᱟᱯᱟᱭ ᱠᱟᱛᱷᱟ᱾ ᱟᱨ ᱟᱹᱵᱤᱱᱟᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱨ ᱥᱟᱱᱛᱟᱞᱤ ᱵᱞᱚᱜᱥ, ᱢᱟᱢᱟ ᱠᱚ, ᱥᱟᱱᱛᱟᱞᱤ ᱵᱞᱚᱜ, ᱢᱟᱢᱟ ᱜᱚ ᱵᱚᱞᱛᱮ ᱵᱟᱹᱧ ᱵᱩᱡᱷᱟᱹᱣ ᱞᱮᱫᱼᱟ᱾ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱟᱢᱟ ᱜᱚ ᱵᱚᱞᱛᱮ ᱢᱟᱱᱮ ᱪᱮᱫ ᱵᱟᱹᱧ ᱵᱩᱡᱷᱟᱹᱣ ᱞᱮᱫᱼᱟ᱾ ᱠᱟᱹᱴᱤᱡ ᱞᱟᱹᱭᱟᱹᱧ, ᱢᱟᱱᱮ ᱚᱱᱟ ᱨᱮᱱᱟᱜ ᱢᱟᱱᱮᱴᱟᱜ ᱠᱟᱹᱴᱤᱡ ᱵᱩᱡᱷᱟᱹᱣ ᱦᱚᱪᱚᱧ ᱵᱤᱱ ᱡᱮ ᱪᱮᱫ ᱵᱤᱱ ᱞᱟᱹᱭ ᱠᱮᱜᱼᱟ ᱢᱟᱢᱟ ᱜᱚ᱾ ᱟᱞᱮ ᱵᱟᱡᱟᱨ ᱫᱚ ᱥᱟᱺᱜᱤᱧ᱾ ᱟᱪᱪᱷᱟ, ᱵᱟᱡᱟᱨ ᱥᱟᱺᱜᱤᱧ ᱜᱮᱭᱟ᱾ ᱟᱫᱚ ᱥᱚᱯᱛᱟ ᱨᱮ ᱵᱟ ᱥᱚᱯᱛᱟ ᱨᱮ ᱦᱚᱸ ᱵᱟᱯᱮ ᱡᱚᱢ ᱜᱮᱭᱟ ᱟᱫᱚ? যে আমি যে বলছিলাম, ᱵᱟᱹᱵᱩᱨᱟᱢ ᱢᱟᱱᱰᱤ, ᱚᱵᱚᱥᱥᱳᱭᱤᱧ ᱟᱹᱜᱩ ᱠᱚᱣᱟ ᱱᱟᱜ ᱞᱟᱭᱤᱵᱷ ᱨᱮ᱾ ᱟᱫᱚ ᱱᱤᱛᱚᱜ ᱫᱚ ᱪᱮᱫ ᱞᱟᱹᱭ ᱢᱮᱥᱮ, ᱟᱭᱳᱧ ᱧᱟᱢᱮ ᱠᱷᱟᱱ ᱵᱟᱵᱟ ᱵᱟᱹᱧ ᱧᱟᱢᱮᱭᱟ, ᱵᱟᱵᱟᱧ ᱧᱟᱢᱮ ᱠᱷᱟᱱ ᱟᱭᱳ ᱵᱟᱹᱧ ᱧᱟᱢᱮᱭᱟ, ᱱᱤᱝᱠᱟᱱᱟᱜ ᱢᱤᱫᱴᱟᱝ ᱢᱟᱱᱮ ᱚᱵᱚᱥᱛᱷᱟ ᱛᱮᱭᱟᱨᱚᱜ ᱜᱮᱭᱟ᱾ ᱤᱧ ᱱᱚᱜᱼᱚᱭ ᱛᱟᱨᱟ ᱟᱯᱮ ᱠᱚ ᱥᱟᱞᱟᱜ ᱞᱟᱭᱤᱵᱷ ᱮᱫ ᱟᱹᱧ ᱥᱮ, ᱟᱫᱚ ᱵᱟᱵᱟ ᱫᱚ ᱟᱫᱚ ᱦᱟᱱᱟ ᱵᱷᱤᱛᱤᱨ ᱴᱚᱞᱟ ᱥᱮᱱᱮ ᱪᱟᱞᱟᱜ ᱜᱮᱭᱟᱭ᱾ ᱟᱪᱪᱷᱟ, ᱤᱧ ᱡᱚᱠᱷᱚᱱ ᱞᱟᱭᱤᱵᱷ ᱤᱧ ᱠᱞᱳᱡᱟ, ᱛᱚᱠᱷᱚᱱ ᱵᱟᱵᱟ ᱟᱨᱚ ᱦᱤᱡᱩᱜ ᱟᱭ᱾ ᱤᱱᱟᱹ ᱤᱱᱠᱟᱹᱱᱟᱜ ᱵᱮᱯᱟᱨ ᱦᱩᱭᱩᱜ ᱜᱮᱭᱟ᱾ ᱚᱱᱟ ᱠᱷᱟᱹᱛᱤᱨ ᱟᱢ ᱡᱟᱦᱟᱸ ᱨᱤᱠᱩᱭᱮᱥᱴ ᱮᱢ ᱫᱚᱦᱚ ᱟᱠᱟᱫ, ᱤᱧ ᱪᱮᱥᱴᱟᱭᱟᱹᱧ ᱩᱥᱟᱹᱨᱟ ᱜᱮ ᱡᱮ ᱟᱭᱳ ᱵᱟᱵᱟ ᱛᱤᱠᱤᱱ ᱞᱟᱭᱤᱵᱷ ᱨᱮ ᱤᱧ ᱨᱤᱱ ᱯᱷᱮᱢᱮᱞᱤ ᱢᱮᱢᱵᱟᱨ ᱠᱚᱦᱚᱸ ᱩᱫᱩᱜ ᱨᱮᱱᱟᱜ᱾ ᱦᱮᱸ, ᱥᱩᱠᱩᱞ ᱴᱩᱰᱩ, ᱱᱚᱛᱮ ᱦᱚᱸ ᱚᱱᱠᱟ ᱜᱮ᱾ ᱟᱨ ᱛᱮᱦᱮᱧ ᱫᱚ ᱥᱤᱛᱩᱝ ᱨᱮ ᱟᱠᱟ ᱯᱟᱠᱟ ᱜᱮᱞᱤᱧ ᱵᱩᱡᱷᱟᱹᱣ ᱠᱮᱜᱼᱟ᱾ ᱚᱱᱠᱟ ᱜᱮ ᱥᱤᱛᱩᱝ ᱵᱩᱡᱷᱟᱹᱜ ᱠᱟᱱᱟ᱾ ᱛᱷᱟᱱᱟ ᱥᱮ ᱦᱚᱸ ᱠᱟᱦᱟᱸ? ᱟᱪᱪᱷᱟ, ᱠᱩᱞᱤᱧ ᱠᱟᱱᱟ ᱵᱤᱱ ᱡᱮ ᱚᱠᱟ ᱠᱷᱚᱱᱤᱧ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱠᱷᱚᱱ, ᱳᱭᱮᱥᱴ ᱵᱮᱝᱜᱚᱞ ᱱᱚᱫᱤᱭᱟ᱾ ᱥᱟᱱᱛᱟᱲ ᱨᱚᱲ ᱵᱤᱱ ᱵᱩᱡᱷᱟᱹᱣ ᱜᱮᱭᱟ ᱛᱚ? ᱟᱨ ᱥᱟᱱᱛᱟᱞᱤ ᱵᱞᱚᱜᱥ ᱢᱟᱵᱤᱱ ᱚᱞᱟ, ᱥᱟᱱᱛᱟᱞᱤ ᱢᱟᱵᱤᱱ ᱚᱞ ᱟᱠᱟᱜᱼᱟ, ᱚᱱᱟ ᱠᱷᱟᱹᱛᱤᱨ ᱤᱧ ᱞᱟᱹᱭᱮᱜᱼᱟ ᱡᱮ ᱥᱟᱱᱛᱟᱲᱤ ᱛᱮ ᱞᱟᱹᱭ ᱵᱤᱱ, ᱢᱟᱢᱟ ᱜᱳ ᱵᱚᱞᱛᱮ ᱪᱮᱫ ᱵᱤᱱ ᱵᱩᱡᱷᱟᱹᱣ ᱦᱚᱪᱚ ᱞᱮᱜᱼᱟ? ᱟᱨ ᱟᱞᱮ ᱱᱚᱛᱮᱱᱟᱜ ᱢᱟᱢᱟ ᱜᱳ, ᱢᱟᱢᱟ ᱜᱳ ᱫᱚ ᱵᱟᱠᱚ ᱞᱟᱹᱭᱟ ᱠᱚ, ᱢᱟᱢᱟ ᱜᱳ ᱫᱚ ᱵᱟᱹᱧ ᱟᱸᱡᱚᱢ ᱟᱠᱟᱜᱼᱟ, ᱢᱟᱢᱟ ᱭᱳ ᱱᱤᱭᱟᱹ ᱠᱚᱧ ᱟᱸᱡᱚᱢ ᱟᱠᱟᱜᱼᱟ᱾ ᱟᱨ ᱢᱟᱢᱟ ᱜᱳ ᱢᱚᱛᱞᱚᱵ ᱫᱚ ᱪᱮᱫ ᱠᱟᱱᱟ? ᱥᱟᱱᱛᱟᱞᱤ ᱵᱞᱚᱜᱥ, ᱤᱧ ᱠᱷᱚᱡᱟ ᱡᱮ ᱠᱟᱹᱴᱤᱡ ᱱᱚᱣᱟ ᱡᱤᱱᱤᱥᱴᱟᱜ ᱠᱟᱹᱴᱤᱡ ᱞᱟᱹᱭᱟᱹᱧ ᱢᱮ ᱡᱮ ᱡᱤᱱᱤᱥᱴᱟᱜ ᱪᱮᱫ ᱮᱢ ᱞᱟᱹᱭ ᱠᱮᱜᱼᱟ᱾ ᱥᱟᱱᱛᱟᱞᱤ ᱚᱞ ᱠᱨᱤᱭᱮᱴᱟᱨ, ᱟᱪᱪᱷᱟ, ᱥᱟᱱᱛᱟᱞᱤ ᱚᱞ ᱠᱨᱤᱭᱮᱴᱟᱨ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱥᱟᱱᱛᱟᱞᱤ ᱚᱞ ᱠᱨᱤᱭᱮᱴᱟᱨ? ᱡᱟᱢᱫᱟ᱾ ᱚᱱᱟ ᱫᱚ ᱚᱠᱟᱨᱮ? ᱥᱟᱱᱛᱟᱞᱤ ᱚᱞ ᱠᱨᱤᱭᱮᱴᱚᱨ, ᱱᱚᱣᱟ ᱫᱚ ᱡᱟᱢᱛᱟ ᱫᱚ ᱚᱠᱟᱨᱮ? ᱡᱟᱢᱛᱟ, ᱡᱟᱢᱫᱟ ᱫᱚ ᱚᱠᱟᱨᱮ? ᱟᱞᱮᱭᱟᱜ ᱵᱟᱡᱟᱨ ᱫᱚ 2 ᱠᱤᱞᱳᱢᱤᱴᱟᱨ᱾ ᱟᱪᱪᱷᱟ, ᱛᱟᱦᱞᱮ ᱚᱲᱟᱜ ᱠᱷᱚᱱ ᱟᱯᱮᱭᱟᱜ ᱵᱟᱡᱟᱨ ᱦᱩᱭᱩᱜ ᱠᱟᱱᱟ 12 ᱠᱤᱞᱳᱢᱤᱴᱟᱨ᱾ ᱟᱪᱪᱷᱟ, ᱛᱟᱦᱞᱮ ᱥᱟᱺᱜᱤᱧ ᱜᱮᱭᱟ ᱵᱷᱟᱹᱜᱤ ᱜᱮ᱾ ᱟᱨ ᱥᱩᱨ ᱠᱚᱨᱮ ᱞᱟᱹᱭᱮᱫᱼᱟ ᱯᱮ ᱡᱮ ᱢᱟᱨᱠᱮᱴ ᱠᱚ, ᱟᱫᱚ ᱢᱟᱹᱡᱷᱤ, ᱦᱟᱹᱠᱩ ᱠᱚᱦᱚᱸ ᱟᱯᱮ ᱚᱱᱛᱮ ᱫᱚ ᱱᱩᱠᱩ ᱦᱟᱹᱠᱩ ᱠᱚᱦᱚᱸ ᱵᱟᱠᱚ ᱟᱹᱜᱩ ᱠᱚᱜᱮᱭᱟ? ᱛᱟᱦᱞᱮ ᱠᱷᱟᱱ ᱡᱟᱦᱟᱸᱭ ᱠᱚ ᱡᱩᱫᱤ ᱡᱤᱞ ᱠᱚᱠᱚ ᱡᱚᱢ ᱥᱟᱱᱟ ᱠᱚᱣᱟ, ᱛᱟᱦᱞᱮ ᱪᱮᱫ 12 ᱠᱤᱞᱳᱢᱤᱴᱟᱨ ᱪᱟᱞᱟᱣ ᱠᱟᱛᱮ ᱡᱤᱞ ᱟᱹᱜᱩ ᱦᱩᱭᱩᱜ ᱛᱟᱠᱚᱣᱟ ᱥᱮ ᱡᱤᱞ ᱠᱚ, ᱦᱟᱹᱠᱩ ᱠᱚ? ᱵᱚᱭᱦᱟ ᱠᱚᱲᱟ᱾ ᱟᱨ ᱥᱟᱱᱛᱟᱞᱤ ᱚᱞ ᱠᱨᱤᱭᱮᱴᱚᱨ, ᱡᱟᱢᱫᱟ ᱫᱚ ᱚᱠᱟᱨᱮ ᱠᱟᱹᱴᱤᱡ ᱞᱟᱹᱭᱟᱹᱧ ᱢᱮ᱾ ᱟᱨ ᱡᱟᱦᱟᱸᱭ ᱡᱟᱦᱟᱸᱭ ᱠᱚ ᱡᱟᱦᱟᱸ ᱠᱚᱥᱪᱮᱱ ᱤᱧ ᱠᱩᱞᱤ ᱨᱩᱣᱟᱹᱲ ᱠᱮᱫ ᱯᱮᱭᱟ, ᱠᱟᱹᱴᱤᱡ ᱤᱧ ᱵᱩᱡᱷᱟᱹᱣ ᱦᱚᱪᱚᱧ ᱯᱮ, ᱡᱤᱱᱤᱥᱴᱟᱜ ᱪᱮᱫ ᱯᱮ ᱞᱟᱹᱭ ᱠᱮᱜᱼᱟ᱾ ᱟᱞᱮ ᱱᱚᱛᱮᱱᱟᱜ ᱵᱷᱟᱥᱟ ᱟᱞᱟᱫᱟ ᱜᱮᱭᱟ ᱟᱨ ᱟᱯᱮ ᱚᱱᱛᱮᱱᱟᱜ ᱵᱷᱟᱥᱟ ᱠᱟᱹᱴᱤᱡ ᱟᱞᱟᱫᱟ ᱜᱮᱭᱟ᱾ ᱪᱮᱱᱱᱟᱭ ᱛᱷᱮᱠᱮ ᱜᱚᱨᱚᱢ ᱜᱚᱨᱚᱢ, ᱪᱮᱱᱱᱟᱭ ᱛᱷᱮᱠᱮ ᱜᱚᱨᱚᱢ ᱜᱚᱨᱚᱢ, ᱜᱚᱨᱚᱢ ᱜᱚᱨᱚᱢ᱾ ᱦᱮᱸ, ᱡᱟᱭᱦᱳᱠ, ᱜᱚᱨᱚᱢ ᱢᱟ ᱚᱵᱚᱥᱥᱳᱭ ᱜᱮ ᱵᱩᱡᱷᱟᱹᱜ ᱠᱟᱱᱟ, ᱫᱚᱢᱮ ᱥᱤᱛᱩᱝ ᱜᱮ᱾ ᱵᱟᱭᱨᱮ ᱛᱟᱦᱮᱱ, ᱵᱟᱭᱨᱮ ᱢᱟᱱᱮ ᱪᱮᱫ, ᱵᱟᱭᱨᱮ ᱪᱟᱞᱟᱣ ᱞᱮᱱᱠᱷᱟᱱ ᱜᱮ ᱛᱮᱦᱮᱧ ᱢᱟ ᱯᱩᱨᱟᱹ ᱟᱠᱟ ᱯᱟᱠᱟᱧ ᱵᱩᱡᱷᱟᱹᱣ ᱠᱟᱜᱼᱟ, ᱥᱩᱫᱷᱩ ᱫᱟᱜ ᱟᱨ ᱫᱟᱜ ᱜᱮ᱾ ᱫᱟᱠᱟ ᱠᱚᱦᱚᱸ ᱠᱷᱩᱵ ᱮᱠᱴᱟ ᱡᱚᱢ ᱦᱚᱸ ᱵᱟᱹᱧ ᱡᱚᱢ ᱟᱠᱟᱫᱼᱟ ᱛᱤᱠᱤᱱ ᱵᱮᱲᱟ ᱫᱚ ᱛᱮᱦᱮᱧ᱾ ᱢᱟᱢᱟ ᱜᱚ ᱢᱚᱛᱞᱚᱵ ᱱᱟᱱᱤ᱾ ᱟᱪᱪᱷᱟ, ᱟᱨ ᱨᱚᱵᱤᱱᱫᱨᱚᱱᱟᱛᱷ ᱥᱚᱨᱮᱱ, ᱟᱪᱪᱷᱟ, ᱡᱷᱟᱲᱠᱷᱚᱸᱰ ᱨᱮ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱢᱟᱢᱟ ᱜᱚ, ᱢᱟᱢᱟ, ᱦᱮᱸ, ᱢᱟᱢᱟ ᱜᱚ ᱢᱚᱛᱞᱚᱵ ᱦᱩᱭᱩᱜ ᱠᱟᱱᱟ ᱱᱟᱱᱤ, ᱢᱟᱱᱮ ᱱᱟᱱᱤ ᱫᱚ ᱩᱱᱠᱩ ᱠᱚ ᱢᱮᱛᱟ ᱠᱚᱣᱟ ᱡᱟᱦᱟᱸᱭ ᱦᱩᱭᱩᱜ ᱠᱟᱱᱟ, ᱱᱟᱱᱤ ᱢᱟ ᱦᱤᱱᱫᱤ ᱵᱷᱟᱥᱟ ᱛᱮᱜᱮᱧ ᱟᱸᱡᱚᱢ ᱟᱠᱟᱫ ᱠᱚᱣᱟ, ᱱᱟᱱᱤ ᱢᱟ ᱱᱩᱠᱩ ᱠᱚ ᱢᱮᱛᱟ ᱠᱚᱣᱟ ᱡᱟᱦᱟᱸᱭ ᱟᱭᱳᱭᱤᱡ, ᱢᱟᱱᱮ ᱢᱟᱢᱚ ᱵᱩᱰᱷᱤ ᱡᱟᱦᱟᱸᱭ ᱟᱨᱠᱤ, ᱩᱱᱠᱩ ᱠᱚ ᱢᱮᱛᱟ ᱠᱚᱣᱟ ᱱᱟᱱᱤ᱾ ᱟᱪᱪᱷᱟ, ᱨᱟᱭᱨᱚᱝᱯᱩᱨ᱾ ᱟᱪᱪᱷᱟ, ᱨᱟᱭᱨᱚᱝᱯᱩᱨ᱾ ᱟᱪᱪᱷᱟ, ᱟᱹᱰᱤ ᱱᱟᱯᱟᱭ ᱠᱟᱛᱷᱟ᱾ ᱥᱟᱱᱛᱟᱞᱤ ᱚᱞ ᱠᱨᱤᱭᱮᱴᱟᱨᱥ, ᱨᱟᱭᱨᱚᱝᱯᱩᱨ ᱠᱷᱚᱱ ᱡᱟᱢᱫᱟ ᱫᱚ᱾ ᱟᱨ ᱵᱟᱹᱧ ᱵᱟᱲᱟᱭ ᱛᱟᱦᱮᱸᱫ, ᱛᱚ ᱟᱯᱮ ᱴᱷᱮᱱ ᱠᱷᱚᱱ ᱱᱟᱣᱟ ᱱᱟᱣᱟ ᱡᱟᱭᱜᱟ ᱠᱚᱧ ᱟᱸᱡᱚᱢᱮᱜᱼᱟ᱾ ᱚᱱᱤᱛᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱵᱟᱹᱵᱩᱨᱟᱢ, ᱪᱮᱫᱟᱜ ᱢᱮᱥᱮᱡᱽ ᱮᱢ ᱰᱤᱞᱤᱴ ᱠᱮᱜᱼᱟ? ᱩᱱᱠᱩ ᱠᱚ ᱢᱮᱛᱟ ᱠᱚᱣᱟ᱾ ᱛᱚ ᱤᱧ ᱫᱚ ᱪᱤᱠᱟᱹᱛᱮ ᱱᱟᱹᱱᱤ ᱦᱩᱭᱩᱜ ᱟᱹᱧ? ᱟᱨ ᱥᱟᱱᱛᱟᱞᱤ ᱵᱞᱚᱜᱥ, ᱤᱧ ᱫᱚ ᱪᱤᱠᱟᱹᱛᱮ ᱱᱟᱹᱱᱤ ᱦᱩᱭᱩᱜ ᱟᱹᱧ? ᱞᱟᱹᱭ ᱢᱮ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ? ᱚᱱᱤᱛᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ, ᱚᱱᱤᱛᱟ? ᱚᱱᱟᱢ ᱠᱚᱲᱦᱟ ᱠᱮᱜᱼᱟ ᱭᱳ? ᱟᱹᱣᱨᱤᱭᱟ, ᱱᱚᱜᱼᱚᱭ ᱤᱧ ᱠᱚᱲᱦᱟ᱾ ᱟᱫᱚ ᱛᱤᱨᱮ ᱵᱟᱵᱟ? ᱱᱚᱣᱟ ᱫᱟᱜ ᱤᱭᱟᱹ ᱨᱤᱧ ᱫᱚᱦᱚ ᱞᱮᱜᱼᱟ, ᱱᱚᱣᱟ ᱫᱟᱜ ᱡᱷᱚᱛᱚ ᱧᱩ ᱪᱟᱵᱟ ᱠᱮᱫ ᱛᱤᱧᱟᱭ ᱵᱟᱹᱵᱩ ᱛᱟᱢ᱾ ᱟᱭᱳ ᱛᱮᱠᱚ ᱫᱚ ᱵᱷᱤᱰᱤᱭᱳ ᱛᱮ ᱪᱮᱫ ᱪᱤᱠᱟᱹ ᱵᱤᱱ ᱟᱹᱜᱩᱭᱮᱫ ᱠᱚᱣᱟ? ᱟᱭᱳ ᱛᱮᱠᱚ ᱫᱚ ᱵᱷᱤᱰᱤᱭᱳ ᱛᱮ ᱪᱮᱫ ᱪᱤᱠᱟᱹ ᱵᱟᱢ ᱟᱹᱜᱩᱭᱮᱫ ᱠᱚᱣᱟ? ᱟᱪᱪᱷᱟ, ᱪᱮᱫ ᱪᱤᱠᱟᱹ? ᱵᱟᱝᱟ, ᱤᱧᱟᱹᱜ ᱡᱟᱦᱟᱸ ᱵᱞᱚᱜ ᱪᱮᱱᱮᱞ ᱨᱮ, ᱢᱟᱱᱮ ᱱᱚᱣᱟ ᱪᱮᱱᱮᱞ ᱨᱮ ᱟᱨᱠᱤ, ᱞᱟᱭᱤᱵᱷ ᱨᱮᱫᱚ ᱵᱟᱹᱧ ᱟᱹᱜᱩ ᱟᱠᱟᱫ ᱠᱚᱣᱟ᱾ ᱤᱧᱟᱹᱜ ᱫᱚ ᱵᱟᱝ ᱢᱚᱱᱮ ᱦᱩᱭᱩᱜ ᱠᱟᱱ ᱛᱤᱧᱟᱹ ᱡᱮ ᱞᱟᱭᱤᱵᱷ ᱨᱮ ᱡᱮ ᱠᱷᱩᱵ ᱯᱨᱚᱭᱳᱡᱚᱱ ᱜᱮᱭᱟ ᱡᱮ ᱟᱹᱜᱩ ᱨᱮᱱᱟᱜ᱾ ᱟᱨ ᱡᱷᱚᱛᱚ ᱦᱚᱲᱟᱜ ᱥᱚᱢᱚᱭ ᱦᱚᱸ ᱵᱟᱝ ᱛᱟᱦᱮᱱ ᱜᱮᱭᱟ, ᱱᱤᱡᱮᱨᱟᱜ ᱠᱟᱹᱢᱤ, ᱤᱧᱟᱹᱜ ᱯᱮᱪᱷᱚᱱ ᱨᱮ ᱡᱮ ᱠᱟᱹᱴᱤᱡ ᱴᱟᱭᱤᱢ ᱮᱢᱟ ᱠᱚ᱾ ᱛᱚᱵᱮ ᱩᱱᱠᱩᱣᱟᱜ ᱡᱚᱠᱷᱚᱱ ᱴᱟᱭᱤᱢ ᱦᱩᱭᱩᱜ ᱛᱟᱠᱚᱣᱟ, ᱩᱱᱠᱩᱣᱟᱜ ᱴᱟᱭᱤᱢ ᱨᱮ ᱤᱧ ᱴᱟᱭᱤᱢ ᱦᱩᱭᱩᱜ ᱛᱤᱧᱟ᱾ ᱛᱚ ᱚᱱᱟ ᱦᱤᱥᱟᱹᱵ ᱛᱮ ᱵᱞᱚᱜ ᱵᱷᱤᱰᱤᱭᱳᱧ ᱟᱲᱟᱜ ᱟᱠᱟᱫᱼᱟ, ᱟᱨ ᱟᱭᱳ ᱵᱟᱵᱟ ᱛᱟᱠᱚ ᱫᱚ ᱵᱷᱤᱰᱤᱭᱳ ᱨᱮ ᱢᱮᱱᱟᱜ ᱠᱚᱜᱮᱭᱟ, ᱵᱞᱚᱜ ᱵᱷᱤᱰᱤᱭᱳ ᱨᱮ, ᱚᱱᱟ ᱠᱚᱨᱮ ᱢᱮᱱᱟᱜ ᱠᱚᱜᱮᱭᱟ ᱟᱭᱳ ᱵᱟᱵᱟ ᱛᱟᱠᱚ ᱫᱚ᱾ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱢᱮᱱᱟᱜ ᱠᱚᱣᱟ ᱚᱱᱟᱨᱮ᱾ ᱵᱞᱚᱜ ᱵᱷᱤᱰᱤᱭᱳ ᱨᱮ ᱢᱮᱱᱟᱜ ᱠᱚᱣᱟ ᱡᱷᱚᱛᱚ᱾ ᱟᱹᱵᱤᱱᱟᱜ ᱯᱨᱚᱯᱷᱮᱥᱚᱱ ᱫᱚ ᱪᱮᱫ? ᱟᱨ ᱟᱹᱞᱤᱧ, ᱨᱚᱵᱤᱱᱫᱨᱚ ᱥᱚᱨᱮᱱ, ᱟᱹᱵᱤᱱ ᱡᱟᱦᱟᱸ ᱠᱟᱛᱷᱟ ᱵᱤᱱ ᱠᱩᱞᱤ ᱠᱤᱫᱤᱧᱟ, ᱱᱚᱣᱟ ᱫᱚ ᱢᱤᱫᱴᱟᱝ ᱞᱟᱭᱤᱯᱷ ᱨᱮᱱᱟᱜ ᱥᱚᱵ ᱛᱷᱮᱠᱮ ᱵᱮᱥᱴ, ᱢᱟᱱᱮ ᱡᱟᱦᱟᱸᱭ ᱦᱚᱲ ᱜᱮ ᱡᱩᱫᱤ ᱠᱩᱞᱤᱧᱟᱭ, ᱱᱚᱣᱟ ᱨᱮᱱᱟᱜ ᱮᱱᱥᱟᱨ ᱫᱚ ᱱᱤᱛ ᱯᱚᱨᱡᱚᱱᱛᱚ ᱦᱚᱸ ᱚᱱᱟ ᱞᱟᱭᱤᱱ ᱨᱮ ᱵᱟᱹᱧ ᱥᱟᱠᱥᱮᱥ ᱟᱠᱟᱱᱟ᱾ ᱛᱚᱵᱮ ᱪᱮᱥᱴᱟ ᱢᱮᱱᱟᱜ ᱛᱤᱧᱟ ᱡᱮ ᱢᱤᱫᱴᱟᱝ ᱡᱚᱵ ᱨᱮᱱᱟᱜ, ᱢᱟᱱᱮ ᱡᱚᱵ ᱯᱨᱤᱯᱟᱨᱮᱥᱚᱱ ᱦᱩᱭᱩᱜ ᱠᱟᱱᱟ, ᱤᱱᱟᱹᱜᱮ ᱡᱮ ᱡᱚᱵ ᱧᱟᱢᱟᱹᱧ ᱪᱤᱠᱟᱹᱛᱮ, ᱤᱱᱟᱹᱜᱤᱧ ᱪᱮᱥᱴᱟ ᱟᱠᱟᱫᱼᱟ᱾ ᱱᱤᱛ ᱦᱚᱸ ᱚᱱᱠᱟ ᱯᱟᱨᱯᱷᱮᱠᱴᱞᱤ ᱦᱚᱲ ᱫᱚ ᱵᱟᱝ ᱠᱟᱹᱱᱟᱹᱧ᱾ ᱟᱨ ᱚᱱᱟ ᱫᱚ ᱚᱠᱟᱨᱮ ᱟᱪᱪᱷᱟ᱾ ᱨᱟᱡᱽ ᱠᱤᱥᱠᱩ ᱚᱯᱷᱤᱥᱤᱭᱟᱞ, ᱢᱮᱞᱟ ᱧᱮᱞ ᱫᱚ ᱵᱟᱝᱟ᱾ ᱢᱟᱱᱮ ᱟᱞᱮ ᱱᱚᱰᱮ ᱯᱨᱳᱜᱨᱟᱢ ᱟᱨᱠᱤ ᱦᱩᱭᱮᱱᱟ, ᱯᱷᱟᱝᱥᱚᱱ ᱦᱩᱭᱮᱱᱟ᱾ ᱟᱫᱚ ᱯᱷᱟᱝᱥᱚᱱ ᱨᱮ ᱩᱱᱠᱩ ᱥᱤᱝᱜᱟᱨ ᱠᱚᱠᱚ ᱟᱹᱜᱩ ᱞᱮᱫ ᱠᱚᱣᱟ, ᱡᱮᱢᱚᱱ ᱟᱠᱟᱥ ᱫᱟᱥ, ᱛᱟᱨᱯᱚᱨ ᱯᱨᱚᱛᱤᱢᱟ ᱴᱩᱰᱩ, ᱮᱭ ᱭᱳ, ᱪᱮᱫ ᱠᱷᱟᱹᱛᱤᱨ, ᱪᱮᱫᱟᱜ ᱦᱟᱱᱟ ᱫᱚ ᱵᱟᱢ ᱡᱩᱞ ᱫᱟᱲᱮᱭᱟᱜ ᱠᱟᱱᱟ ᱥᱮ? ᱦᱮᱸ? ᱛᱚ ᱯᱷᱟᱝᱥᱚᱱ ᱦᱩᱭᱩᱜ ᱠᱟᱱ ᱛᱟᱦᱮᱸᱫ, ᱛᱚ ᱚᱸᱰᱮ ᱥᱮᱱ ᱦᱩᱭ ᱞᱮᱱᱟ᱾ ᱟᱨ ᱥᱟᱶᱛᱮ ᱰᱚᱜᱚᱨ ᱴᱩᱰᱩ ᱦᱚᱸ ᱦᱮᱡ ᱞᱮᱱᱟᱭ᱾ ᱩᱱᱤ ᱫᱚ ᱦᱚᱴᱟᱛ ᱠᱚᱨᱮ, ᱢᱟᱱᱮ, ᱩᱱᱤᱭᱟᱜ ᱦᱚᱸ ᱦᱚᱴᱟᱛ ᱯᱨᱳᱜᱨᱟᱢ ᱜᱮ ᱟᱨ ᱤᱧᱟᱹᱜ ᱦᱚᱸ ᱦᱚᱴᱟᱛ ᱯᱨᱳᱜᱨᱟᱢ ᱜᱮ ᱱᱚᱣᱟ᱾ ᱨᱚᱵᱤᱱᱫᱨᱚ ᱥᱚᱨᱮᱱ, ᱚᱵᱚᱥᱥᱳᱭ ᱪᱮᱥᱴᱟ ᱢᱟ ᱛᱟᱦᱮᱱ ᱜᱮᱭᱟ᱾ ᱛᱚ ᱪᱮᱥᱴᱟ ᱟᱠᱟᱫᱼᱟ ᱞᱤᱧ ᱡᱟᱛᱮ ᱚᱱᱟ ᱡᱟᱛᱮ ᱟᱹᱞᱤᱧ ᱥᱟᱠᱥᱮᱥᱚᱜ ᱢᱟᱞᱤᱧ᱾ ᱟᱨ ᱚᱱᱟ ᱡᱩᱫᱤ ᱚᱱᱟᱜᱮ ᱤᱪᱪᱷᱟᱹ ᱫᱚ ᱢᱮᱱᱟᱜ ᱛᱟᱹᱞᱤᱧᱟ᱾ ᱟᱨ ᱵᱟᱫ ᱵᱟᱹᱠᱤ ᱴᱟᱭᱤᱢ ᱢᱟ ᱱᱚᱣᱟ ᱤᱭᱩᱴᱤᱭᱩᱵ ᱨᱮ ᱢᱮᱱᱟᱜ ᱞᱤᱧᱟ᱾ ᱟᱨ ᱟᱹᱰᱤ ᱠᱟᱹᱴᱤᱡ, ᱟᱹᱰᱤ ᱠᱟᱹᱴᱤᱡ᱾ ᱨᱟᱡᱽ ᱠᱤᱥᱠᱩ ᱚᱯᱷᱤᱥᱤᱭᱟᱞ, ᱮᱱᱮᱡ ᱠᱚᱫᱚ ᱚᱱᱠᱟ ᱫᱚ ᱵᱟᱝ ᱜᱮ᱾ ᱚᱱᱠᱟ ᱫᱚ ᱵᱟᱝ ᱜᱮ, ᱡᱟᱦᱟᱸ ᱠᱟᱛᱷᱟᱢ ᱞᱟᱹᱭᱮᱜᱼᱟ᱾ ᱡᱮᱦᱮᱛᱩ ᱱᱚᱣᱟ ᱫᱚ ᱦᱩᱭᱩᱜ ᱠᱟᱱᱟ, ᱢᱤᱫᱴᱟᱝ ᱦᱚᱯᱚᱱ ᱟᱭᱳ ᱛᱟᱠᱚ ᱛᱟᱦᱮᱸ ᱞᱮᱱᱟ ᱠᱚ ᱥᱩᱨ ᱨᱮ, ᱟᱨ ᱢᱟᱥᱤ ᱛᱟᱠᱚ ᱛᱟᱦᱮᱸ ᱞᱮᱱᱟ ᱠᱚ᱾ ᱟᱫᱚ ᱞᱟᱹᱭᱮᱫ ᱛᱟᱦᱮᱸᱫ ᱠᱚ ᱡᱮ ᱪᱚᱞᱚ ᱵᱚᱱ ᱮᱱᱮᱡ ᱞᱮᱜᱮ, ᱵᱟᱠᱷᱟᱱ ᱫᱚ ᱤᱧ ᱢᱟ ᱵᱷᱤᱰᱤᱭᱳ ᱥᱩᱴ ᱨᱮᱜᱮ ᱵᱮᱥᱛᱚ ᱛᱟᱦᱮᱸ ᱞᱮᱱᱟᱹᱧ᱾ ᱟᱨ ᱤᱧ ᱫᱚ ᱮᱱᱮᱡ ᱦᱚᱲ ᱫᱚ ᱵᱟᱝ ᱠᱟᱹᱱᱟᱹᱧ ᱚᱱᱠᱟ᱾ ᱟᱨ ᱵᱷᱤᱰᱤᱭᱳ ᱧᱮᱞᱛᱮ ᱟᱞᱚᱯᱮ ᱞᱟᱸᱫᱟᱭ ᱛᱟᱵᱚᱣᱟ, ᱠᱮᱱᱚ ᱠᱤ ᱠᱷᱩᱵ ᱮᱠᱴᱟ ᱮᱱᱮᱡ ᱦᱚᱸ ᱵᱟᱹᱧ ᱵᱟᱰᱟᱭ ᱜᱮᱭᱟ᱾ ᱰᱚᱜᱚᱨ ᱴᱩᱰᱩ ᱫᱚ ᱟᱞᱮ ᱥᱮᱱ ᱨᱤᱱ᱾ ᱟᱪᱪᱷᱟ᱾ ᱱᱤᱨᱚᱧᱡᱚᱱ, ᱟᱪᱪᱷᱟ, ᱰᱚᱜᱚᱨ ᱫᱚ ᱛᱟᱦᱞᱮ ᱟᱯᱮ ᱥᱮᱱ ᱨᱤᱱᱤᱡ ᱠᱟᱱᱟᱭ, ᱟᱹᱰᱤ ᱱᱟᱯᱟᱭ ᱠᱟᱛᱷᱟ᱾ ᱟᱫᱚ ᱤᱧ ᱫᱚ ᱵᱟᱹᱧ ᱥᱮᱱ, ᱤᱧᱟᱹᱜ ᱤᱪᱪᱷᱟᱹ ᱛᱟᱦᱮᱸ ᱞᱮᱱᱟ ᱡᱮ ᱟᱞᱮ ᱱᱚᱸᱰᱮ ᱦᱮᱡ ᱞᱮᱱᱟᱭ ᱛᱚ ᱢᱤᱫ ᱫᱷᱟᱣ, ᱢᱟᱱᱮ ᱱᱚᱣᱟ, ᱢᱟᱱᱮ ᱟᱞᱮᱭᱟᱜ, ᱟᱞᱮ ᱠᱷᱚᱱ ᱠᱟᱹᱴᱤᱡ 12 ᱠᱤᱞᱳᱢᱤᱴᱟᱨ ᱫᱩᱨ ᱨᱮ ᱦᱮᱡ ᱞᱮᱱᱟᱭ᱾ ᱟᱫᱚ ᱩᱱ ᱡᱚᱠᱷᱚᱡ ᱩᱱᱤᱭᱟᱜ ᱯᱨᱳᱜᱨᱟᱢ ᱵᱟᱹᱧ ᱮᱴᱮᱱᱰ ᱫᱟᱲᱮ ᱟᱠᱟᱫᱼᱟ, ᱛᱚ ᱟᱹᱰᱤ ᱜᱟᱱ ᱥᱚᱢᱚᱥᱥᱟ ᱛᱟᱦᱮᱸ ᱞᱮᱱ ᱛᱤᱧᱟ, ᱚᱱᱟ ᱠᱷᱟᱹᱛᱤᱨ ᱵᱟᱹᱧ ᱥᱮᱱ ᱫᱟᱲᱮ ᱟᱠᱟᱫᱼᱟ᱾ ᱟᱨ ᱦᱚᱴᱟᱛ ᱡᱚᱠᱷᱚᱱ ᱱᱚᱣᱟ ᱦᱚᱸ ᱢᱤᱫ ᱫᱤᱱ ᱞᱟᱦᱟ ᱨᱮᱜᱮ, ᱢᱟᱱᱮ ᱜᱟᱯᱟ, ᱛᱮᱦᱮᱧ ᱜᱮ ᱱᱚᱝᱠᱟ ᱨᱤᱥᱮᱱᱴ ᱠᱷᱚᱵᱚᱨᱤᱧ ᱟᱸᱡᱚᱢ ᱟᱠᱟᱫᱼᱟ, ᱛᱚ ᱟᱹᱰᱤ ᱱᱟᱯᱟᱭ, ᱩᱱᱤ ᱥᱟᱞᱟᱜ ᱤᱧᱟᱹᱜ ᱤᱪᱪᱷᱟᱹ ᱛᱟᱦᱮᱸ ᱞᱮᱱ ᱛᱤᱧᱟ ᱡᱮ ᱢᱤᱫᱴᱟᱝ ᱥᱮᱞᱯᱷᱤ ᱛᱩᱞᱟᱹᱣ ᱨᱮᱱᱟᱜ᱾ ᱟᱨ ᱥᱮᱞᱯᱷᱤ ᱦᱚᱲ ᱦᱚᱸ ᱡᱟᱦᱟᱸᱭᱤᱧ ᱛᱩᱞᱟᱹᱣ ᱦᱚᱪᱚ ᱠᱚᱣᱟ, ᱥᱮᱞᱯᱷᱤ ᱛᱩᱞᱟᱹᱣ ᱦᱚᱸ ᱵᱟᱰᱟᱭᱟᱭ ᱥᱮ ᱵᱟᱝᱟ, ᱚᱱᱮ ᱚᱱᱠᱟᱱᱤᱡ ᱦᱚᱲᱤᱧ ᱧᱟᱢ ᱟᱠᱟᱫ ᱠᱚᱣᱟ᱾ ᱟᱫᱚ ᱠᱳᱱᱳ ᱨᱚᱠᱚᱢ ᱛᱮ ᱢᱚᱴᱟᱢᱩᱴᱤ ᱥᱮᱞᱯᱷᱤ ᱛᱩᱞᱟᱹᱣ ᱦᱩᱭᱱᱟ᱾ ᱟᱫᱚ ᱛᱩᱞᱟᱹᱣ ᱦᱩᱭ ᱠᱟᱛᱮ ᱱᱚᱜᱼᱚᱭ ᱪᱮᱱᱮᱞ ᱨᱮ ᱟᱯᱞᱳᱰ ᱦᱩᱭ ᱠᱟᱱᱟ ᱠᱳᱱᱳ ᱨᱚᱠᱚᱢ ᱵᱷᱟᱵᱮ᱾ ᱫᱟᱜ ᱫᱚ ᱧᱩᱭᱮᱫ ᱜᱤᱭᱟᱹᱧ᱾ ᱫᱤᱫᱤ, ᱡᱟᱹᱯᱤᱫ ᱥᱟᱱᱟᱭᱮᱫ ᱠᱟᱱᱟ, ᱴᱷᱤᱠ ᱜᱮᱭᱟ᱾ ᱟᱪᱪᱷᱟ, ᱫᱟᱠᱟ ᱠᱚ ᱡᱚᱢ ᱢᱮ, ᱡᱚᱢ ᱠᱟᱛᱮ ᱟᱫᱚ ᱡᱟᱹᱯᱤᱫ ᱢᱮ ᱵᱚᱭᱦᱟ ᱠᱚᱲᱟ᱾ ᱳᱠᱮ, ᱜᱩᱰ ᱱᱟᱭᱤᱴ᱾ ᱦᱳᱭ, ᱨᱟᱹᱥᱠᱟᱹ ᱡᱟᱹᱨᱩᱲ ᱜᱮᱭᱟ᱾ ᱵᱟᱝᱟ, ᱨᱟᱡᱽ ᱠᱤᱥᱠᱩ ᱚᱯᱷᱤᱥᱤᱭᱟᱞ, ᱨᱟᱹᱥᱠᱟᱹ ᱫᱚ ᱡᱟᱹᱨᱩᱲ ᱜᱮᱭᱟ, ᱵᱟᱴ ᱠᱟᱛᱷᱟ ᱦᱩᱭᱩᱜ ᱠᱟᱱᱟ, ᱱᱤᱡᱮᱨᱟᱜ ᱡᱟᱦᱟᱸ ᱠᱟᱹᱢᱤ ᱴᱟᱜ, ᱱᱤᱡᱮᱨᱟᱜ ᱠᱟᱹᱢᱤ, ᱨᱟᱹᱥᱠᱟᱹ ᱫᱚ ᱴᱷᱤᱠ ᱜᱮᱭᱟ, ᱠᱤᱱᱛᱩ ᱱᱤᱡᱮᱨᱟᱜ ᱡᱟᱦᱟᱸ ᱠᱟᱹᱢᱤ ᱛᱟᱢ, ᱚᱱᱟ ᱠᱟᱹᱢᱤ ᱫᱚ ᱚᱵᱚᱥᱥᱳᱭ ᱜᱮ ᱠᱚᱨᱟᱣ ᱤᱫᱤᱭ ᱢᱮ᱾ ᱠᱚᱨᱟᱣ ᱤᱫᱤ ᱠᱟᱛᱮ ᱫᱚ ᱨᱟᱹᱥᱠᱟᱹ ᱠᱚᱨᱟᱣ ᱢᱮ᱾ ᱚᱸᱰᱮ ᱡᱩᱫᱤ ᱟᱨᱚ ᱠᱤᱪᱷᱩ ᱡᱩᱫᱤ ᱚᱱᱠᱟ ᱥᱤᱱ ᱵᱟ ᱚᱱᱠᱟ ᱡᱩᱫᱤ ᱚᱱᱟ ᱡᱟᱭᱜᱟᱴᱟᱜ ᱡᱩᱫᱤ ᱧᱮᱞ ᱠᱤᱭᱟᱹᱧ, ᱛᱟᱦᱞᱮ ᱤᱧ ᱦᱚᱭᱛᱳ ᱮᱱᱮᱡ ᱦᱚᱸ ᱵᱟᱹᱧ ᱮᱱᱮᱡ ᱠᱮᱭᱟ ᱚᱱᱟ ᱡᱟᱭᱜᱟ ᱨᱮ᱾ ᱯᱨᱚᱛᱷᱚᱢᱚᱛᱚ ᱱᱤᱡᱮᱨᱟᱜ ᱠᱟᱹᱢᱤ, ᱛᱟᱨᱯᱚᱨ ᱮᱱᱮᱡ ᱢᱟ ᱢᱮᱱᱟᱜ ᱜᱮᱭᱟ, ᱛᱟ ᱥᱚᱢᱚᱭ ᱛᱟᱦᱮᱱ ᱠᱷᱟᱱ ᱮᱱᱮᱡ ᱦᱩᱭᱩᱜᱼᱟ, ᱵᱟᱝ ᱛᱟᱦᱮᱱ ᱠᱷᱟᱱ ᱵᱟᱝᱟ᱾ ᱠᱷᱟ ᱠᱷᱩ ᱠᱷᱟ ᱠᱷᱩ ᱦᱚᱪᱚᱭᱮᱫ ᱠᱚᱣᱟᱢ᱾ ᱪᱮᱫᱟᱜ ᱪᱩᱞᱦᱟᱹ ᱨᱮ ᱟᱝᱜᱽᱨᱟ ᱫᱚ ᱪᱟᱵᱟᱭᱮᱱᱟ? ᱱᱤᱛᱚᱜ ᱜᱮᱥ ᱡᱩᱞ ᱦᱩᱭᱩᱜᱼᱟ᱾ ᱟᱹᱲᱤᱥᱚᱜ ᱠᱟᱱᱟ᱾ ᱟᱹᱲᱤᱥᱚᱜ ᱠᱟᱱᱟᱢ᱾ ᱪᱮᱫ ᱠᱟᱱᱟ? ᱵᱟᱵᱟ ᱵᱟᱭ ᱡᱚᱢ ᱞᱮᱜᱼᱟ ᱵᱤᱥᱠᱩᱴ ᱠᱚ᱾ ᱟᱡᱟᱜ ᱵᱚᱱᱫᱷᱚᱱ ᱯᱩᱭᱥᱟᱹ᱾ ᱪᱮᱫ ᱯᱮ ᱩᱛᱩ ᱠᱮᱫᱟ? ᱟᱹᱰᱤ ᱥᱤᱵᱤᱞ ᱜᱮ ᱠᱟᱱᱟ᱾ ᱟᱫᱚ ᱤᱭᱟᱹ, ᱪᱮᱫ ᱠᱚ ᱞᱟᱹᱭᱟ, ᱱᱤᱨᱚᱧᱡᱚᱱ, ᱩᱛᱩ ᱫᱚ ᱵᱚᱞᱛᱮ ᱪᱮᱫ, ᱡᱤᱞ ᱞᱮ ᱩᱛᱩ ᱟᱠᱟᱫᱼᱟ ᱛᱚ᱾ ᱟᱫᱚ ᱚᱱᱟ ᱡᱟᱦᱟᱸ ᱞᱟᱡ ᱠᱟᱴᱟ ᱠᱚ ᱟᱨᱠᱤ, ᱚᱱᱟ ᱞᱟᱡ ᱠᱟᱴᱟ ᱜᱮ ᱱᱤᱛᱚᱜ ᱤᱧ ᱟᱭᱳ ᱠᱚᱨᱦᱟᱭᱮᱫᱼᱟᱭ᱾ ᱚᱱᱟ ᱠᱷᱟᱹᱛᱤᱨ ᱜᱮ ᱡᱟᱹᱥᱛᱤ ᱫᱚ ᱠᱷᱟ ᱠᱷᱚ ᱦᱚᱪᱚᱭᱮᱫ ᱞᱮᱭᱟᱭ᱾ ᱜᱮᱥ ᱨᱮ ᱪᱚᱸᱫᱟᱭᱮᱫᱼᱟᱭ᱾ ᱚᱱᱟᱜᱤᱧ ᱢᱮᱛᱟᱭ ᱠᱟᱱᱟ ᱡᱮ, "ᱪᱩᱞᱦᱟᱹ ᱫᱚ ᱪᱮᱫᱟᱜ ᱵᱟᱢ ᱡᱩᱞ ᱞᱮᱜᱼᱟ? ᱟᱝᱜᱽᱨᱟ ᱡᱩᱫᱤ ᱢᱮᱱᱟᱜ ᱠᱷᱟᱱ ᱚᱸᱰᱮ ᱜᱮ ᱪᱚᱸᱫᱟᱭ ᱢᱮ᱾" ᱟᱫᱚ ᱞᱟᱹᱭᱫᱟ, "ᱵᱟᱝᱟ, ᱠᱟᱹᱴᱤᱡ ᱪᱩᱞᱩᱝ ᱜᱮᱭᱟ, ᱟᱫᱚ ᱜᱮᱥ ᱨᱮᱜᱮᱧ ᱪᱚᱸᱫᱟᱭ ᱞᱮᱜᱮ᱾" ᱚᱱᱟᱜᱮ, ᱟᱨ ᱪᱮᱫ ᱫᱚ ᱵᱟᱝᱟ᱾ ᱱᱤᱭᱩ ᱥᱟᱱᱛᱟᱞᱤ ᱪᱮᱞᱮᱧᱡᱽ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱟᱪᱪᱷᱟ, ᱥᱟᱱᱛᱟᱞᱤ ᱚᱞ ᱠᱨᱤᱭᱮᱴᱚᱨ, ᱟᱪᱪᱷᱟ, ᱦᱳᱭ, ᱦᱳᱭ, ᱩᱱᱤ ᱢᱟ ᱩᱲᱤᱥᱥᱟ ᱨᱤᱱᱤᱡ ᱠᱟᱱᱟᱭ ᱛᱚ, ᱦᱳᱭ᱾ ᱱᱤᱨᱢᱚᱞᱟ ᱢᱟ ᱩᱲᱤᱥᱥᱟ ᱥᱮᱱ ᱨᱤᱱᱤᱡ ᱠᱟᱱᱟᱭ, ᱦᱳᱭ᱾ ᱚᱱᱟ ᱫᱚ ᱤᱧ ᱦᱚᱸᱧ ᱟᱸᱡᱚᱢ ᱟᱠᱟᱫᱼᱟ ᱡᱮ ᱩᱱᱤ ᱫᱚ ᱚᱱᱛᱮᱱᱤᱡ ᱠᱟᱱᱟᱭ᱾ ᱠᱤᱱᱛᱩ ᱰᱚᱜᱚᱨ ᱫᱚ ᱚᱠᱟ ᱨᱤᱱᱤᱡ ᱠᱟᱱᱟᱭ, ᱚᱱᱟ ᱫᱚ ᱵᱟᱹᱧ ᱵᱟᱰᱟᱭ ᱛᱟᱦᱮᱸᱫ᱾ ᱛᱚ, ᱱᱤᱨᱢᱚᱞᱟ ᱫᱚ, ᱩᱱᱤ ᱫᱚ ᱚᱱᱛᱮᱱᱤᱡ ᱠᱟᱱᱟᱭ᱾ ᱛᱚ, ᱩᱱᱤ ᱥᱟᱞᱟᱜ ᱦᱚᱸ ᱯᱤᱠᱪᱟᱨ ᱤᱧ ᱛᱩᱞᱟᱹᱣ ᱟᱠᱟᱫ ᱜᱮᱭᱟ᱾ ᱟᱨ ᱩᱲᱤᱥᱥᱟ ᱫᱚ ᱟᱞᱮᱭᱟᱜ ᱫᱤᱥᱚᱢ ᱚᱲᱟᱜ ᱠᱟᱱᱟ᱾ ᱱᱤᱭᱩ ᱥᱟᱱᱛᱟᱞᱤ ᱪᱮᱱᱮᱞ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱵᱤᱱᱟ ᱟᱹᱵᱤᱱ? ᱟᱡ ᱪᱤᱠᱮᱱ ᱵᱟᱱᱟ ᱨᱟᱦᱟ ᱦᱮ᱾ ᱦᱳᱭ, ᱱᱤᱭᱩ ᱥᱟᱱᱛᱟᱞᱤ ᱪᱮᱱᱮᱞ᱾ ᱦᱳᱭ, ᱛᱮᱦᱮᱧ ᱫᱚ ᱪᱤᱠᱮᱱ ᱜᱮ ᱵᱮᱱᱟᱣ ᱟᱠᱟᱱᱟ᱾ ᱤᱧ ᱟᱱᱫᱟᱡ ᱛᱟᱦᱚᱞᱮ ᱴᱷᱤᱠ᱾ ᱦᱳᱭ, ᱱᱤᱨᱚᱧᱡᱚᱱ, ᱚᱵᱚᱥᱥᱳᱭ ᱟᱱᱫᱟᱡ ᱮᱠᱫᱚᱢ ᱴᱷᱤᱠ ᱜᱮᱭᱟ᱾ ᱚᱱᱟᱜᱮ ᱠᱚᱲᱦᱟᱭᱮᱜᱼᱟᱭ, ᱟᱫᱚ ᱵᱟᱝᱜᱮ᱾ ᱩᱛᱩ ᱠᱚᱫᱚ ᱦᱩᱭ ᱠᱟᱱᱟ᱾ ᱟᱫᱚ ᱤᱧ ᱟᱭᱳ ᱞᱟᱹᱭᱮᱫ ᱛᱟᱦᱮᱸᱫ ᱡᱮ ᱚᱱᱟ ᱫᱚ ᱞᱟᱡ ᱠᱟᱴᱟ ᱠᱚᱫᱚ ᱤᱧ ᱜᱤᱧ ᱠᱚᱲᱦᱟᱭᱟ ᱱᱟᱦᱟᱜ, ᱵᱟᱝ ᱠᱚᱲᱦᱟ ᱦᱩᱭᱩᱜ ᱛᱟᱯᱮᱭᱟ᱾ ᱟᱹᱵᱤᱱᱟᱜ ᱟᱞᱮ ᱫᱟᱨᱥᱚᱠ ᱥᱟᱶ ᱟᱹᱰᱤ ᱱᱟᱯᱟᱭ ᱨᱚᱯᱚᱲ, ᱚᱱᱟᱛᱮ ᱟᱹᱰᱤ ᱨᱟᱹᱥᱠᱟᱹ ᱵᱩᱡᱷᱟᱹᱣᱮᱱᱟ᱾ ᱪᱟᱸᱫᱚ ᱫᱚ ᱛᱮᱦᱮᱧ ᱟᱨᱳᱡᱽ ᱛᱟᱦᱮᱱᱟ᱾ ᱡᱟᱣᱜᱮ ᱡᱟᱣᱜᱮ ᱟᱯᱮ ᱠᱚ ᱞᱟᱹᱜᱤᱫ ᱪᱟᱸᱫᱚ ᱵᱚᱸᱜᱟ ᱫᱟᱭᱟ ᱟᱨ ᱠᱷᱚᱵᱚᱨ ᱛᱟᱦᱮᱱ ᱢᱟ᱾ ᱚᱵᱚᱥᱥᱳᱭ, ᱟᱹᱰᱤ ᱟᱹᱰᱤ ᱥᱟᱨᱦᱟᱣ᱾ ᱨᱚᱵᱤᱱᱫᱨᱚᱱᱟᱛᱷ᱾ ᱯᱩᱭᱞᱩ ᱫᱚ ᱚᱠᱟ ᱨᱮᱵᱤᱱ ᱧᱟᱯᱟᱢ ᱞᱮᱱᱟ, ᱱᱤᱨᱢᱚᱞ ᱥᱤᱝ? ᱥᱟᱱᱛᱟᱞᱤ ᱚᱞ ᱠᱨᱤᱭᱮᱴᱚᱨ ᱱᱤᱨᱢᱚᱞᱟ ᱥᱟᱞᱟᱜ ᱫᱚ ᱤᱧ ᱫᱚ ᱯᱩᱭᱞᱩ ᱫᱚ ᱢᱟᱱᱮ ᱤᱧᱟᱹᱜ ᱢᱟᱢᱟ ᱚᱲᱟᱜ ᱟᱨᱠᱤ, ᱢᱟᱱᱮ ᱤᱧᱟᱹᱜ ᱢᱟᱢᱟ ᱚᱲᱟᱜ ᱚᱸᱰᱮ ᱯᱷᱟᱱᱥᱮᱱ ᱦᱩᱭᱩᱜ ᱜᱮᱭᱟ ᱛᱚ, ᱟᱫᱚ ᱚᱱᱟ ᱯᱷᱟᱱᱥᱮᱱ ᱨᱮ ᱪᱟᱞᱟᱣ ᱞᱮᱱᱟᱹᱧ, ᱛᱚ ᱩᱱ ᱡᱚᱠᱷᱚᱡ ᱜᱮ ᱩᱱᱤ ᱥᱟᱞᱟᱜ ᱫᱚ ᱢᱤᱫᱴᱮᱱ ᱥᱮᱞᱯᱷᱤᱧ ᱛᱩᱞᱟᱹᱣ ᱠᱟᱱᱟ᱾ ᱤᱱᱟᱹᱜᱮ ᱯᱷᱟᱥᱴ ᱵᱳᱫᱷᱚᱭ ᱢᱤᱫᱴᱟᱝ ᱥᱤᱝᱜᱟᱨ ᱥᱟᱞᱟᱜ ᱢᱟᱱᱮ ᱧᱟᱯᱟᱢ ᱵᱟ ᱥᱮᱞᱯᱷᱤ, ᱮᱠᱪᱩᱭᱮᱞᱤ ᱩᱱ ᱡᱚᱠᱷᱚᱡ ᱢᱟ ᱧᱟᱯᱟᱢ ᱵᱟᱨ ᱯᱚᱨᱤᱪᱚᱭ ᱨᱮᱱᱟᱜ ᱢᱟ ᱩᱱᱠᱩᱣᱟᱜ ᱦᱚᱸ ᱴᱟᱭᱤᱢ ᱵᱟᱝ ᱛᱟᱦᱮᱱ ᱛᱟᱠᱚᱣᱟ ᱥᱮ᱾ ᱡᱟᱥᱴ ᱡᱮ ᱢᱤᱫᱴᱟᱝ ᱥᱤᱝᱜᱟᱨ ᱠᱟᱱᱟᱭ, ᱡᱮ ᱩᱱᱤ ᱥᱟᱞᱟᱜ ᱢᱤᱫᱴᱟᱝ ᱥᱮᱞᱯᱷᱤ ᱞᱮᱱ ᱜᱤᱧ, ᱛᱚ ᱪᱚᱞᱚ ᱥᱮᱞᱯᱷᱤ ᱦᱩᱭ ᱞᱮᱱ ᱜᱮ, ᱛᱚ ᱥᱮᱞᱯᱷᱤ ᱦᱩᱭᱱᱟ, ᱤᱱᱟᱹ ᱴᱩᱠᱩ ᱜᱮ᱾ ᱟᱨ ᱪᱮᱫ ᱫᱚ ᱵᱟᱝ ᱜᱮ᱾ ᱚᱱᱟᱜᱮ ᱤᱧᱟᱹᱜ ᱱᱤᱨᱢᱚᱞᱟ ᱥᱟᱞᱟᱜ, ᱢᱟᱱᱮ ᱥᱤᱝᱜᱟᱨ ᱠᱚ ᱥᱟᱞᱟᱜ ᱯᱨᱚᱛᱷᱚᱢ ᱯᱷᱟᱥᱴ ᱥᱮᱞᱯᱷᱤ ᱠᱟᱱ ᱛᱤᱧᱟ᱾ ᱠᱟᱨᱛᱤᱠ ᱢᱟᱱᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱠᱚᱵᱤᱱ ᱪᱤᱠᱟᱹᱭᱮᱫᱼᱟ? ᱨᱚᱵᱤᱱᱫᱨᱚᱱᱟᱛᱷ, ᱠᱚᱢᱮᱱᱴ ᱵᱤᱱ, ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱟᱪᱪᱷᱟ, ᱚᱞ, ᱥᱟᱱᱛᱟᱞᱤ ᱚᱞ ᱠᱨᱤᱭᱮᱴᱟᱨ, ᱛᱟᱦᱞᱮ ᱟᱢ ᱫᱚ ᱢᱟᱱᱮ ᱱᱤᱨᱢᱟᱞᱟᱭᱤᱡ ᱵᱮᱦᱮᱱ ᱠᱟᱱᱟᱢ ᱵᱟ ᱫᱟᱹᱭ ᱵᱟ ᱵᱳᱱ, ᱢᱟᱱᱮ ᱫᱟᱹᱭ ᱠᱟᱱᱟᱢ ᱵᱟ ᱵᱳᱱ, ᱤᱱᱠᱟᱹᱱᱟᱜ ᱠᱤᱪᱷᱩ ᱦᱩᱭᱩᱜᱼᱟ᱾ ᱠᱟᱨᱛᱤᱠ ᱢᱟᱱᱰᱤ, ᱪᱮᱫ ᱮᱢ ᱪᱤᱠᱟᱹᱭᱮᱫ ᱛᱟᱦᱮᱸᱫ? ᱵᱟᱹᱧ ᱵᱟᱲᱟᱭᱟ, ᱡᱟᱭᱦᱳᱠ, ᱛᱚ ᱡᱚᱛᱚ ᱦᱚᱲ ᱜᱮ ᱪᱤᱠᱟᱹᱛᱤᱧ ᱯᱟᱹᱛᱭᱟᱹᱜᱼᱟ ᱡᱮ ᱟᱢ ᱩᱱᱤ ᱫᱤᱫᱤ ᱠᱟᱱᱟᱢ ᱢᱮᱱᱛᱮ? ᱥᱟᱱᱛᱟᱞᱤ ᱚᱞ ᱠᱨᱤᱭᱮᱴᱟᱨ, ᱪᱤᱠᱟᱹᱛᱤᱧ ᱵᱩᱡᱷᱟᱹᱣᱟ ᱡᱮ ᱟᱢ ᱩᱱᱤ ᱫᱤᱫᱤ ᱠᱟᱱᱟᱢ ᱢᱮᱱᱛᱮ? ᱟᱞᱮ ᱚᱲᱟᱜ ᱨᱮ ᱵᱟᱵᱟ, ᱜᱚᱜᱚ, ᱵᱤᱴᱤ ᱟᱨ ᱫᱟᱫᱟ᱾ ᱟᱪᱪᱷᱟ, ᱟᱞᱮ ᱚᱲᱟᱜ ᱨᱮ ᱵᱟᱵᱟ᱾ ᱢᱟᱱᱮ ᱟᱹᱵᱤᱱ ᱫᱚ ᱯᱮ ᱵᱚᱭᱦᱟᱜ ᱟᱹᱵᱤᱱ, ᱨᱚᱵᱤᱱᱫᱨᱚᱱᱟᱛᱷ, ᱟᱹᱵᱤᱱ ᱫᱚ ᱯᱮ ᱵᱚᱭᱦᱟᱜ ᱟᱹᱵᱤᱱ? ᱠᱟᱨᱛᱤᱠ ᱢᱟᱱᱰᱤ, ᱟᱪᱪᱷᱟ, ᱪᱮᱫ ᱦᱚᱸ ᱵᱟᱢ ᱪᱤᱠᱟᱹᱭᱮᱫᱼᱟ᱾ ᱟᱨ ᱫᱟᱠᱟ ᱠᱚᱢ ᱡᱚᱢ ᱠᱮᱜᱼᱟ ᱥᱮ ᱵᱟᱝ ᱜᱮ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱞᱟᱹᱭ ᱛᱟᱵᱚ ᱯᱮ, ᱟᱞᱚ ᱯᱮ ᱛᱷᱤᱨ ᱛᱷᱟᱨ ᱠᱚᱜᱼᱟ, ᱦᱮᱸ ᱥᱮ? ᱟᱪᱪᱷᱟ, ᱟᱹᱣᱨᱤ ᱜᱮ᱾ ᱞᱟᱭᱤᱵᱷ ᱨᱮ ᱵᱟᱢ ᱦᱤᱡᱩᱜ ᱠᱟᱱ ᱛᱟᱦᱮᱸᱫ ᱪᱮᱫᱟᱜ? ᱪᱮᱫ ᱮᱢ ᱪᱤᱠᱟᱹᱭᱮᱫ ᱛᱟᱦᱮᱸᱫ ᱩᱱᱟᱹᱜ ᱫᱤᱱ? ᱟᱨ ᱵᱷᱤᱰᱤᱭᱳ ᱦᱚᱸ ᱵᱟᱢ ᱟᱯᱞᱳᱰ ᱮᱜᱼᱟ᱾ ᱟᱪᱪᱷᱟ, ᱛᱟᱦᱞᱮ ᱟᱹᱵᱤᱱ ᱫᱚ ᱡᱷᱚᱛᱚ ᱠᱷᱚᱱ ᱦᱩᱰᱤᱧᱤᱡ ᱠᱟᱱᱟ ᱵᱤᱱ? ᱨᱚᱵᱤᱱᱫᱨᱚᱱᱟᱛᱷ ᱥᱚᱨᱮᱱ, ᱟᱹᱵᱤᱱ ᱫᱚ ᱡᱷᱚᱛᱚ ᱠᱷᱚᱱ ᱦᱩᱰᱤᱧᱤᱡ ᱠᱟᱱᱟ ᱵᱤᱱ? ᱩᱛᱩ ᱠᱷᱚᱱ ᱫᱚ ᱦᱚᱲᱞᱮ ᱟᱹᱜᱩ ᱟᱯᱮᱭᱟ᱾ ᱩᱠᱩ, ᱩᱠᱩ, ᱟᱹᱛᱩ᱾ ᱟᱪᱪᱷᱟ᱾ ᱟᱪᱪᱷᱟ, ᱟᱪᱪᱷᱟ, ᱢᱟᱱᱮ ᱟᱠᱚ ᱟᱹᱛᱩ ᱠᱷᱚᱱ ᱵᱟᱹᱦᱩ ᱯᱮ ᱤᱫᱤ ᱠᱟᱫᱮᱭᱟ, ᱚᱱᱟ ᱢᱟ ᱱᱟᱯᱟᱭ ᱠᱟᱛᱷᱟ ᱠᱟᱱᱟ᱾ ᱡᱮ ᱛᱟᱨ ᱢᱟᱱᱮ, ᱢᱟᱱᱮ ᱫᱤᱫᱤ ᱫᱚ ᱫᱤᱫᱤ ᱜᱮ, ᱡᱟᱭᱦᱳᱠ, ᱛᱚ ᱫᱤᱫᱤ ᱠᱟᱱ ᱜᱮᱭᱟᱭ, ᱛᱚ ᱱᱤᱡᱮᱥᱥᱚ ᱫᱚ ᱢᱟᱱᱮ ᱚᱱᱠᱟ ᱥᱚᱢᱯᱚᱨᱠᱚ ᱫᱚ ᱵᱟᱹᱪᱩᱜ ᱟᱹᱱᱤᱡ, ᱦᱮᱸ ᱥᱮ? 9ᱴᱟ ᱥᱚᱢᱚᱭ᱾ ᱟᱪᱪᱷᱟ, ᱠᱟᱨᱛᱤᱠ ᱢᱟᱱᱰᱤ, 9ᱴᱟ, ᱢᱟᱱᱮ 9ᱴᱟ ᱥᱚᱢᱚᱭ ᱮᱢ ᱡᱚᱢᱟ᱾ ᱟᱪᱪᱷᱟ, ᱛᱟᱦᱞᱮ ᱟᱨ ᱵᱷᱤᱰᱤᱭᱳ ᱠᱚ ᱪᱮᱫᱟᱜ ᱵᱟᱢ ᱟᱯᱞᱳᱰ ᱮᱜᱼᱟ? ᱞᱟᱭᱤᱵᱷ ᱨᱮᱦᱚᱸ ᱵᱟᱢ ᱦᱤᱡᱩᱜ ᱠᱟᱱᱟ, ᱟᱨ ᱪᱮᱫᱟᱜ ᱠᱟᱨᱛᱤᱠ? ᱥᱟᱱᱛᱟᱞᱤ ᱚᱞ ᱠᱨᱤᱭᱮᱴᱟᱨ, ᱢᱟᱱᱮ ᱵᱟᱹᱦᱩ ᱯᱮ ᱤᱫᱤ ᱠᱟᱫᱮᱭᱟ ᱚᱸᱰᱮ ᱠᱷᱚᱡ, ᱢᱟᱱᱮ ᱱᱤᱡᱚᱥᱥᱚ ᱠᱳᱱᱳ ᱥᱚᱢᱯᱚᱨᱠᱚ ᱫᱚ ᱵᱟᱹᱪᱩᱜ ᱟᱹᱱᱤᱡ᱾ ᱤᱧ ᱢᱚᱱᱮᱭᱮᱫ ᱛᱟᱦᱮᱸᱫ ᱦᱚᱭᱛᱳ ᱡᱮ ᱞᱟᱹᱭ ᱟᱢ ᱛᱚ ᱫᱤᱫᱤ, ᱡᱮ ᱦᱚᱭᱛᱳ ᱫᱤᱫᱤ ᱦᱩᱭᱩᱜᱼᱟᱭ ᱱᱤᱡᱚᱥᱥᱚ᱾ ᱨᱚᱵᱤᱱᱫᱨᱚᱱᱟᱛᱷ, ᱟᱪᱪᱷᱟ, ᱵᱟᱝ ᱜᱮ᱾ ᱛᱟᱦᱞᱮ ᱟᱹᱵᱤᱱ ᱫᱚ ᱚᱠᱚᱭᱴᱟᱜ ᱠᱟᱱᱟ ᱵᱤᱱ? ᱱᱟᱯᱟᱭ ᱨᱮᱜᱮ ᱢᱤᱱᱟᱹᱧᱟ᱾ ᱮᱛᱣᱟᱨᱤ ᱢᱩᱨᱢᱩ, ᱱᱤᱛ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱪᱮᱫ ᱠᱷᱟᱹᱛᱤᱨ, ᱠᱟᱨᱛᱤᱠ ᱢᱟᱱᱰᱤ, ᱪᱮᱫ ᱠᱷᱟᱹᱛᱤᱨ, ᱪᱮᱫᱟᱜ ᱱᱚᱝᱠᱟᱱ ᱠᱟᱛᱷᱟ ᱵᱤᱱ ᱞᱟᱹᱭᱮᱜᱼᱟ? ᱫᱤᱯᱚᱠ ᱠᱤᱥᱠᱩ, ᱦᱮᱸ, ᱞᱟᱹᱭ ᱢᱮ, ᱮᱱᱟᱝ ᱮᱢ ᱪᱟᱞᱟᱣᱮᱱᱟ, ᱪᱮᱫ ᱦᱚᱸ ᱵᱟᱢ ᱞᱟᱹᱭ ᱞᱮᱜᱼᱟ᱾ ᱱᱤᱨᱢᱚᱞᱟ ᱥᱤᱝᱜᱟᱨ ᱫᱚ ᱥᱚᱨᱮᱱ᱾ ᱦᱳᱭ, ᱱᱤᱨᱢᱚᱞᱟ ᱫᱚ ᱥᱚᱨᱮᱱ ᱜᱮ ᱠᱟᱱᱟᱭ᱾ ᱟᱞᱮ ᱦᱚᱸ ᱥᱚᱨᱮᱱ᱾ ᱟᱪᱪᱷᱟ, ᱟᱯᱮ ᱦᱚᱸ ᱥᱚᱨᱮᱱ ᱵᱟ? ᱟᱪᱪᱷᱟ, ᱦᱮᱸ, ᱥᱚᱨᱮᱱ ᱥᱚᱨᱮᱱ ᱢᱟ ᱦᱩᱭᱩᱜ ᱜᱮᱭᱟ, ᱵᱟᱴ ᱟᱹᱰᱤ ᱜᱟᱱ ᱟᱵᱚ ᱥᱟᱱᱛᱟᱞᱤ ᱨᱮᱢᱟ ᱡᱟᱹᱛᱤ ᱠᱚ ᱢᱮᱱᱟᱜ ᱟᱹᱱᱤᱡ ᱥᱮ, ᱡᱮ ᱩᱱᱤ ᱪᱤᱞᱤ ᱥᱚᱨᱮᱱ ᱠᱟᱱᱟᱭ, ᱟᱢ ᱪᱤᱞᱤ ᱥᱚᱨᱮᱱ ᱠᱟᱱᱟᱢ᱾ ᱟᱪᱪᱷᱟ, ᱢᱟᱱᱮ ᱫᱟᱫᱟ ᱡᱟᱦᱟᱸᱭ ᱢᱮᱱᱟᱭᱟ, ᱫᱟᱫᱟ ᱯᱚᱨ ᱟᱹᱵᱤᱱ, ᱛᱟᱨᱯᱚᱨ ᱟᱹᱵᱤᱱ ᱠᱷᱚᱱ ᱟᱹᱵᱤᱱᱤᱡ ᱵᱳᱱ ᱢᱮᱱᱟᱭᱟ᱾ ᱪᱮᱫ ᱦᱚᱸ ᱜᱮ ᱵᱟᱝ ᱜᱮ᱾ ᱮᱛᱣᱟᱨᱤ ᱢᱩᱨᱢᱩ, ᱪᱮᱫ ᱦᱚᱸ ᱜᱮ ᱵᱟᱝ ᱜᱮ ᱚᱱᱠᱟ ᱫᱚ, ᱡᱟᱥᱴ ᱟᱯᱮ ᱠᱚ ᱥᱟᱞᱟᱜ ᱨᱚᱯᱚᱲ ᱠᱚ ᱞᱟᱹᱜᱤᱫ᱾ ᱮᱠᱮ ᱛᱮᱦᱚᱸ ᱡᱩᱫᱤ ᱢᱟᱱᱮ ᱪᱮᱫ, ᱢᱚᱪᱟ ᱯᱷᱩᱞᱟᱹ ᱠᱟᱛᱮ ᱡᱩᱫᱤᱧ ᱨᱚᱲᱟ, ᱛᱟᱦᱞᱮ ᱚᱱᱟ ᱫᱚ ᱵᱟᱝ ᱵᱷᱟᱹᱜᱤᱭᱟ ᱥᱮ᱾ ᱛᱚ ᱚᱱᱟ ᱠᱷᱟᱹᱛᱤᱨ ᱞᱟᱹᱭᱮᱫ ᱟᱹᱧ ᱡᱮ ᱪᱚᱞᱚ ᱟᱯᱮ ᱠᱚ ᱥᱟᱞᱟᱜ ᱠᱟᱹᱴᱤᱡ ᱱᱟᱯᱟᱭ ᱛᱮ ᱨᱚᱯᱚᱲ ᱵᱟᱲᱟ ᱦᱩᱭ ᱞᱮᱱ ᱜᱮ᱾ ᱟᱨ ᱱᱟᱯᱟᱭ ᱛᱮᱜᱮ ᱨᱚᱯᱚᱲ ᱜᱮ ᱫᱚᱨᱠᱟᱨ ᱠᱟᱱᱟ ᱥᱮ᱾ ᱟᱪᱪᱷᱟ, ᱤᱛᱣᱟᱨᱤ ᱢᱩᱨᱢᱩ, ᱟᱹᱵᱤᱱ ᱠᱟᱴᱟ ᱠᱚᱵᱤᱱ ᱜᱮᱫ ᱠᱟᱱᱟ ᱵᱤᱱ, ᱟᱨ ᱴᱤᱴᱤᱱᱟᱥ ᱵᱤᱱ ᱦᱟᱛᱟᱣ ᱟᱠᱟᱫᱼᱟ ᱥᱮ ᱵᱟᱝ ᱜᱮ? ᱴᱤᱴᱱᱟᱥ ᱵᱤᱱ ᱦᱟᱛᱟᱣ ᱟᱠᱟᱫᱼᱟ ᱥᱮ ᱵᱟᱝ ᱜᱮ? ᱫᱤᱫᱤ, ᱟᱹᱵᱤᱱ ᱫᱚ ᱟᱞᱮ ᱥᱮᱫ ᱛᱤᱥ ᱵᱤᱱ ᱦᱤᱡᱩᱜᱼᱟ? ᱥᱟᱱᱛᱟᱞᱤ ᱚᱞ ᱠᱨᱤᱭᱮᱴᱟᱨᱥ, ᱤᱧ ᱵᱟᱵᱟ ᱛᱤᱠᱤᱱ, ᱢᱟᱱᱮ ᱫᱤᱥᱚᱢ ᱪᱟᱞᱟᱜ ᱟᱞᱮ ᱱᱟᱜ᱾ ᱫᱤᱥᱚᱢ ᱪᱟᱞᱟᱜ ᱟᱞᱮ, ᱢᱟᱱᱮ ᱢᱚᱱᱮ ᱦᱩᱭᱩᱜ ᱠᱟᱱᱟ 2 ᱢᱟᱥ ᱯᱚᱨ ᱤᱱᱠᱟᱹᱱᱟᱜ ᱦᱚᱭᱛᱳ ᱞᱮ ᱪᱟᱞᱟᱜᱼᱟ, 2 ᱢᱟᱥ ᱯᱚᱨ ᱞᱮ ᱪᱟᱞᱟᱜᱼᱟ ᱱᱟᱜ ᱫᱤᱥᱚᱢ᱾ ᱢᱟᱱᱮ ᱤᱧ ᱴᱷᱟᱹᱠᱩᱨ ᱫᱟᱫᱟ ᱦᱟᱜ, ᱢᱟᱱᱮ ᱜᱚᱲᱚᱢ ᱦᱟᱲᱟᱢᱟᱜ ᱡᱟᱱᱟᱢ ᱚᱲᱟᱜ ᱟᱨᱠᱤ, ᱪᱟᱞᱟᱜ ᱟᱞᱮ ᱱᱟᱜ᱾ ᱟᱨ ᱱᱤᱭᱟᱹ ᱢᱚᱫᱽᱫᱷᱮ ᱨᱮᱦᱚᱸ ᱪᱟᱞᱟᱣ ᱦᱩᱭ ᱞᱮᱱᱟ, ᱟᱫᱚ ᱤᱧ ᱫᱚ ᱵᱟᱹᱧ ᱪᱟᱞᱟᱣ ᱠᱟᱱᱟ, ᱮᱠᱞᱟ ᱜᱮ ᱪᱟᱞᱟᱣ ᱞᱮᱱᱟᱭ ᱵᱟᱵᱟ᱾ ᱟᱫᱚ ᱱᱤᱭᱟᱹ ᱫᱷᱟᱣ ᱱᱟᱜ ᱪᱟᱞᱟᱜ ᱟᱞᱮ, ᱤᱧ, ᱤᱧ ᱟᱭᱳ, ᱡᱩᱫᱤ ᱪᱟᱞᱟᱜ ᱠᱷᱟᱱ ᱞᱮ ᱩᱲᱤᱥᱥᱟ, ᱛᱟᱦᱚᱞᱮ ᱚᱵᱚᱥᱥᱳᱭ ᱪᱟᱞᱟᱣ ᱦᱩᱭᱩᱜᱼᱟ ᱱᱟᱜ᱾ ᱩᱲᱤᱥᱥᱟ ᱠᱚ ᱥᱮᱱ ᱦᱚᱸ ᱫᱟᱬᱟ ᱦᱩᱭᱩᱜᱼᱟ, ᱟᱹᱰᱤ ᱜᱟᱱ ᱡᱟᱭᱜᱟ ᱜᱮ ᱫᱟᱬᱟ ᱠᱚ ᱵᱟᱝ ᱦᱩᱭ ᱠᱟᱱᱟ᱾ ᱮᱛᱣᱟᱨᱤ ᱢᱩᱨᱢᱩ, ᱟᱹᱵᱤᱱ ᱢᱟᱲᱟᱝ ᱞᱟᱹᱭ ᱵᱤᱱ ᱡᱮ ᱴᱤᱴᱱᱟᱥ ᱵᱤᱱ ᱦᱟᱛᱟᱣ ᱠᱟᱜᱼᱟ ᱥᱮ ᱵᱟᱝᱟ? ᱚᱱᱟ ᱢᱟᱲᱟᱝ ᱞᱟᱹᱭ ᱵᱤᱱ᱾ ᱟᱹᱵᱤᱱ ᱫᱚ ᱚᱠᱟ ᱨᱮᱵᱤᱱ ᱠᱚᱞᱮᱡᱽ ᱡᱚᱝ ᱠᱟᱱᱟ? ᱨᱟᱡᱽ ᱠᱤᱥᱠᱩ ᱚᱯᱷᱤᱥᱤᱭᱟᱞ, ᱠᱚᱞᱮᱡᱽ ᱠᱚᱫᱚ ᱱᱤᱛᱚᱜ ᱫᱚ ᱚᱯᱷ ᱪᱟᱵᱟ ᱟᱠᱟᱫᱼᱟ ᱞᱤᱧ᱾ ᱟᱨ ᱛᱤᱱᱟᱹᱜ ᱞᱤᱧ ᱯᱟᱲᱦᱟᱜᱼᱟ? ᱩᱱᱟᱹᱜ ᱯᱟᱲᱦᱟᱣ ᱠᱟᱛᱮᱫ ᱪᱮᱫ? ᱦᱚᱲ ᱚᱞᱯᱚ ᱠᱟᱹᱡ ᱯᱟᱲᱦᱟᱣ ᱨᱮᱜᱮ ᱡᱚᱛᱚ ᱠᱟᱹᱢᱤ ᱠᱚᱠᱚ ᱧᱟᱢ ᱡᱚᱝ ᱠᱟᱱᱟ, ᱪᱟᱹᱠᱨᱤᱜ ᱠᱟᱱᱟ ᱠᱚ᱾ ᱟᱨ ᱟᱯᱱᱟᱨ ᱩᱱᱟᱹᱜ ᱯᱟᱲᱦᱟᱣ ᱠᱟᱛᱮᱫ ᱪᱮᱫ ᱮᱢ ᱪᱤᱠᱟᱹᱭᱟ? ᱯᱟᱲᱦᱟᱣ ᱠᱚᱫᱚ ᱵᱟᱹᱧ ᱯᱟᱲᱦᱟᱜ ᱠᱟᱱᱟ, ᱯᱟᱲᱦᱟᱣ ᱠᱚᱫᱚᱧ ᱠᱚᱢᱯᱞᱤᱴ ᱟᱠᱟᱫᱼᱟ᱾ ᱟᱨ ᱛᱤᱱᱟᱹᱜ ᱤᱧ ᱯᱟᱲᱦᱟᱜᱼᱟ? ᱱᱟᱫᱤᱭᱟ ᱡᱮᱞᱟ ᱨᱮ ᱜᱩᱢᱟ ᱡᱟᱭᱜᱟ ᱠᱚ ᱨᱮᱸᱜᱮᱡ ᱡᱚᱠ ᱢᱮᱱᱟᱜ ᱠᱷᱟᱱ ᱞᱟᱹᱭ ᱵᱤᱱ᱾ ᱜᱷᱩᱢᱟᱣ ᱡᱟᱭᱜᱟ᱾ ᱚᱵᱚᱥᱥᱳᱭ ᱱᱚᱫᱤᱭᱟ ᱡᱟᱭᱜᱟ ᱨᱮ ᱢᱮᱱᱟᱜ ᱟᱹᱱᱤᱡ, ᱟᱹᱰᱤ ᱜᱟᱱ ᱜᱮ ᱡᱟᱭᱜᱟ ᱠᱚ ᱢᱮᱱᱟᱜ ᱟᱹᱱᱤᱡ ᱫᱟᱬᱟ ᱨᱮᱱᱟᱜ᱾ ᱡᱟᱭᱜᱟ ᱠᱚᱦᱚᱸ ᱵᱷᱟᱹᱜᱤ ᱜᱮᱭᱟ, ᱛᱚᱵᱮᱧ ᱞᱟᱹᱭᱟ᱾ ᱛᱚᱵᱮ ᱟᱞᱮ ᱱᱚᱛᱮ ᱫᱚ ᱡᱟᱹᱥᱛᱤ ᱜᱚᱝᱜᱟ ᱥᱟᱭᱤᱰ ᱨᱮᱱᱟᱜ ᱯᱞᱮᱥ ᱴᱟᱜ ᱵᱷᱟᱹᱜᱤ ᱜᱮᱭᱟ᱾ ᱛᱟᱨᱯᱚᱨ ᱱᱚᱛᱮ ᱠᱳᱞᱠᱟᱛᱟ ᱵᱤᱱ ᱟᱸᱡᱚᱢ ᱟᱠᱟᱫᱼᱟ ᱛᱚ? ᱠᱳᱞᱠᱟᱛᱟ ᱢᱤᱭᱩᱡᱤᱭᱟᱢ, ᱵᱷᱤᱠᱴᱳᱨᱤᱭᱟ, ᱟᱨᱚ ᱠᱤᱪᱷᱩ ᱠᱤᱪᱷᱩ ᱢᱮᱱᱟᱜ ᱟᱹᱱᱤᱡ, ᱡᱮᱴᱟ ᱱᱮᱛᱟᱨ ᱟᱨᱚ ᱱᱚᱛᱩᱱ ᱠᱟᱛᱮ ᱡᱤᱱᱤᱥ ᱠᱚᱠᱚ ᱛᱮᱭᱟᱨᱮᱜᱼᱟ ᱠᱚ, ᱟᱹᱰᱤ ᱱᱟᱯᱟᱭ ᱜᱮᱭᱟ᱾ ᱚᱠᱟᱨᱮ ᱟᱹᱛᱩ? ᱟᱪᱪᱷᱟ, ᱥᱟᱱᱛᱟᱞᱤ ᱚᱞ ᱠᱨᱤᱭᱮᱴᱟᱨ, ᱟᱹᱛᱩ ᱫᱚ ᱦᱩᱭᱩᱜ ᱠᱟᱱᱟ ᱩᱲᱤᱥᱥᱟ, ᱡᱟᱦᱟᱸ ᱨᱟᱢᱨᱟᱰᱷᱤᱭᱟᱹ ᱠᱚ ᱞᱟᱹᱭᱟ᱾ ᱨᱟᱢᱨᱟᱰᱷᱤᱭᱟᱹ ᱢᱟᱱᱮ ᱦᱩᱭᱩᱜ ᱠᱟᱱᱟ ᱨᱟᱸᱜᱟᱢᱟᱴᱤᱭᱟ, ᱟᱵᱚ ᱥᱟᱱᱛᱟᱲ ᱛᱮᱜᱮ ᱠᱚ ᱞᱟᱹᱭᱟ ᱚᱱᱟ ᱫᱚ᱾ ᱵᱟᱝᱟ, ᱥᱚᱨᱤ, ᱵᱷᱩᱞᱤᱧ ᱞᱟᱹᱭᱟ, ᱩᱲᱤᱭᱟᱹ ᱛᱮᱫᱚ ᱠᱚ ᱞᱟᱹᱭᱟ ᱨᱟᱸᱜᱟᱢᱟᱴᱤᱭᱟ, ᱟᱨ ᱥᱟᱱᱛᱟᱲ ᱛᱮᱫᱚ ᱦᱩᱭᱩᱜ ᱠᱟᱱᱟ ᱨᱟᱢᱨᱟᱰᱷᱤᱭᱟᱹ, ᱥᱟᱱᱛᱟᱲ ᱛᱮᱫᱚ ᱨᱟᱢᱨᱟᱰᱷᱤᱭᱟᱹ᱾ ᱱᱚᱰᱮ ᱚᱱᱟ ᱟᱹᱛᱩ, ᱯᱷᱤᱞᱰ ᱥᱩᱨ ᱜᱮᱭᱟᱞᱮ ᱟᱞᱮ ᱫᱚ᱾ I do not understand. I am not able to understand the attitudeness you are talking about. Which attitudeness you are talking about now? ᱴᱤᱴᱱᱮᱥ ᱫᱚ ᱦᱚᱥᱯᱤᱴᱟᱞ ᱨᱮ ᱪᱟᱞᱟᱜ ᱵᱤᱱ, ᱡᱮᱦᱮᱛᱩ ᱟᱹᱵᱤᱱ ᱫᱚ ᱢᱤᱫᱴᱟᱝ ᱟᱭᱨᱚᱱ ᱛᱮ, ᱢᱟᱱᱮ ᱞᱳᱦᱟ ᱡᱟᱛᱤᱭᱚ ᱡᱤᱱᱤᱥ ᱛᱮᱵᱤᱱ ᱜᱮᱫ ᱟᱠᱟᱱᱟ ᱵᱤᱱ ᱥᱮ, ᱚᱱᱟ ᱠᱷᱟᱹᱛᱤᱨ ᱤᱧ ᱢᱮᱛᱟ ᱵᱤᱱ ᱠᱟᱱᱟ᱾ ᱟᱨ ᱛᱤᱱᱟᱹᱜ ᱢᱟᱨᱮᱭᱟᱜ ᱞᱳᱦᱟ ᱠᱟᱱᱟ, ᱚᱱᱟ ᱢᱟ ᱤᱧ ᱦᱚᱸ ᱵᱟᱹᱧ ᱵᱟᱰᱟᱭᱟ᱾ ᱟᱨ ᱚᱱᱟ ᱠᱷᱟᱹᱛᱤᱨ ᱤᱧ ᱢᱮᱛᱟ ᱵᱤᱱ ᱠᱟᱱᱟ, ᱦᱚᱥᱯᱤᱴᱟᱞ ᱪᱟᱞᱟᱜ ᱵᱤᱱ, ᱦᱚᱥᱯᱤᱴᱟᱞ ᱪᱟᱞᱟᱜ ᱵᱤᱱ, ᱜᱚᱵᱷᱚᱨᱢᱮᱱᱴ ᱦᱚᱥᱯᱤᱴᱟᱞ ᱪᱟᱞᱟᱜ ᱵᱤᱱ, ᱚᱸᱰᱮ ᱴᱤᱴᱱᱮᱥ ᱦᱟᱛᱟᱣ ᱪᱟᱞᱟᱜ ᱵᱤᱱ᱾ ᱵᱟᱠᱷᱟᱱ ᱫᱚ ᱡᱮ ᱠᱳᱱᱳ ᱢᱮᱰᱤᱥᱤᱱ, ᱯᱷᱟᱨᱢᱮᱥᱤ ᱨᱮ ᱪᱟᱞᱟᱣ ᱞᱮᱱᱠᱷᱟᱱ ᱦᱚᱸ ᱚᱸᱰᱮ ᱦᱚᱸ ᱴᱤᱴᱱᱮᱥ ᱠᱚ ᱮᱢᱚᱜ ᱜᱮᱭᱟ ᱠᱚ, ᱠᱤᱱᱛᱩ ᱯᱩᱭᱥᱟᱹ ᱟᱫᱚ ᱞᱟᱜᱟᱜ ᱠᱟᱱᱟ᱾ Smiling face, script, positive behavior is wide smile. ᱚᱵᱚᱥᱥᱳᱭ ᱢᱟᱱᱩᱥ ᱟᱨ ᱨᱚᱵᱤᱱᱫᱨᱚᱱᱟᱛᱷ ᱥᱚᱨᱮᱱ, ᱟᱹᱵᱤᱱ ᱡᱟᱦᱟᱸ ᱠᱟᱛᱷᱟ ᱵᱤᱱ ᱞᱟᱹᱭᱟ, ᱚᱱᱠᱟ ᱜᱮ ᱢᱟᱱᱩᱥ ᱥᱟᱞᱟᱜ ᱨᱚᱯᱚᱲ ᱠᱚ ᱵᱮᱵᱚᱦᱟᱨ ᱦᱚᱸᱛᱚ ᱫᱚᱦᱚ ᱦᱩᱭᱩᱜᱼᱟ ᱥᱮ᱾ ᱟᱨ ᱢᱟᱱᱩᱥᱟᱜ ᱯᱚᱨᱤᱪᱚᱭ ᱟᱨ ᱢᱟᱱᱩᱥᱟᱜ ᱥᱚᱵᱷᱟᱵ ᱫᱚ ᱱᱤᱡᱮᱨ ᱴᱷᱮᱱ ᱜᱮ᱾ ᱢᱟᱱᱩᱥ ᱥᱟᱞᱟᱜ ᱛᱤᱱᱟᱹᱜ ᱟᱢ ᱵᱷᱟᱹᱜᱤ ᱨᱚᱯᱚᱲᱟᱢ, ᱱᱚᱣᱟ ᱫᱚ ᱵᱟᱹᱧ ᱞᱟᱹᱭᱟ ᱡᱮ ᱟᱯᱮ ᱠᱚ ᱴᱷᱮᱱ ᱜᱮ ᱡᱮ ᱱᱤᱝᱠᱟᱱᱟᱜ ᱢᱤᱫᱴᱟᱝ ᱟᱪᱚᱨᱚᱱ ᱠᱟᱱ ᱛᱤᱧᱟ, ᱡᱮ ᱟᱯᱮ ᱠᱷᱟᱹᱛᱤᱨ ᱜᱮ ᱢᱤᱫᱴᱟᱝ ᱡᱮ ᱱᱚᱝᱠᱟ ᱦᱩᱭᱩᱜ ᱠᱟᱱᱟ, ᱚᱱᱠᱟ ᱠᱚᱫᱚ ᱵᱟᱝ ᱠᱟᱱᱟ᱾ ᱟᱨ ᱱᱚᱣᱟ ᱜᱮ ᱤᱧᱟᱹᱜ, ᱢᱟᱱᱮ ᱪᱮᱫ, ᱡᱟᱦᱟᱸᱭ ᱦᱚᱲ ᱥᱟᱞᱟᱜ ᱜᱮᱢ ᱨᱚᱯᱚᱲᱟ, ᱠᱟᱹᱴᱤᱡ ᱱᱟᱯᱟᱭ ᱛᱮ ᱨᱚᱯᱚᱲ ᱢᱮ᱾ ᱱᱤᱭᱟᱹ ᱜᱮ ᱦᱩᱭᱩᱜ ᱠᱟᱱᱟ ᱤᱧᱟᱹᱜ, ᱢᱟᱱᱮ, ᱟᱭᱳ ᱵᱟᱵᱟ ᱛᱟᱹᱠᱤᱱ ᱥᱤᱠᱠᱷᱟ ᱜᱤᱧ ᱮᱢ ᱠᱟᱫᱤᱧᱟ᱾ ᱡᱟᱦᱟᱸᱭ ᱦᱚᱲ ᱜᱮ ᱦᱩᱴ ᱠᱚᱨᱮ ᱚᱱᱠᱟ ᱵᱟᱠᱚ ᱢᱮᱛᱟ ᱠᱚᱣᱟ, ᱱᱟᱯᱟᱭ ᱛᱮ ᱨᱚᱯᱚᱲ ᱢᱮ᱾ ᱟᱞᱮ ᱫᱚ ᱵᱟᱵᱩᱞᱠᱟᱱ ᱰᱤᱥᱴᱨᱤᱠᱴ ᱥᱩᱨ ᱨᱮ᱾ ᱟᱪᱪᱷᱟ᱾ ᱨᱚᱵᱤᱱᱫᱨᱚᱱᱟᱛᱷ, ᱟᱞᱮ ᱫᱚ ᱵᱩᱨᱩ ᱫᱚ, ᱟᱪᱪᱷᱟ, ᱵᱩᱨᱩᱫᱷᱟᱱ ᱰᱤᱥᱴᱨᱤᱠᱴ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱚᱲᱟᱜ ᱨᱮᱫᱚ ᱪᱮᱫ ᱞᱮᱠᱟ ᱢᱮᱱᱟᱜ ᱯᱮᱭᱟ ᱫᱤᱫᱤ? ᱥᱟᱱᱛᱟᱞᱤ ᱚᱞ ᱠᱨᱤᱭᱮᱴᱟᱨ, ᱚᱲᱟᱜ ᱨᱮ ᱡᱷᱚᱛᱚ ᱠᱚᱜᱮ ᱱᱟᱯᱟᱭ ᱢᱮᱱᱟᱜ ᱞᱮᱭᱟ᱾ ᱟᱨ ᱱᱤᱛᱚᱜ ᱟᱯᱮ ᱠᱚ ᱥᱟᱞᱟᱜ ᱡᱚᱠᱷᱚᱱ ᱨᱚᱯᱚᱲ ᱜᱤᱭᱟᱹᱧ ᱡᱮ ᱦᱚᱭᱛᱳ ᱱᱤᱛᱚᱜ ᱠᱤᱪᱷᱩ ᱠᱷᱚᱱ ᱞᱟᱦᱟ ᱨᱮᱜᱮ ᱡᱮᱴᱟ ᱯᱮ ᱟᱸᱡᱚᱢ ᱠᱮᱜᱼᱟ ᱡᱮ ᱠᱤᱪᱷᱩ ᱪᱤᱞᱞᱟ ᱢᱤᱞᱞᱤ ᱨᱮᱱᱟᱜ ᱟᱣᱟᱡᱽ, ᱛᱚ ᱚᱱᱟ ᱟᱣᱟᱡᱽ ᱫᱚ ᱟᱞᱚᱯᱮ ᱢᱟᱭᱤᱱᱰᱟᱜᱼᱟ, ᱡᱮᱦᱮᱛᱩ ᱱᱚᱰᱮ ᱟᱞᱮᱭᱤᱡ ᱢᱤᱫᱴᱟᱝ ᱡᱚᱠᱷᱚᱱ ᱟᱨᱠᱤ ᱵᱚᱭᱚᱥᱠᱚ ᱦᱚᱲ ᱟᱨᱠᱤ ᱡᱚᱠᱷᱚᱱ ᱠᱚ ᱵᱚᱭᱚᱥᱚᱜᱼᱟ ᱠᱚ, ᱩᱱᱠᱩᱣᱟᱜ ᱛᱚᱠᱷᱚᱱ ᱜᱤᱫᱽᱨᱟᱹ ᱜᱤᱫᱽᱨᱟᱹ ᱵᱷᱟᱵᱽ ᱛᱟᱠᱚ, ᱛᱚ ᱩᱱᱠᱩ ᱠᱟᱹᱴᱤᱡ ᱟᱞᱟᱫᱟ ᱢᱤᱫᱴᱟᱝ, ᱢᱟᱱᱮ, ᱟᱞᱟᱫᱟ ᱢᱤᱫᱴᱟᱝ ᱰᱤᱵᱷᱤᱥᱚᱱ ᱨᱮᱠᱚ ᱪᱟᱞᱟᱜᱼᱟ ᱩᱱᱠᱩ ᱫᱚ᱾ ᱢᱟᱱᱮ, ᱡᱟᱦᱟᱱᱟᱜ ᱠᱟᱛᱷᱟ ᱦᱚᱸ ᱡᱩᱫᱤᱢ ᱢᱮᱛᱟᱭᱟ, ᱨᱟᱹᱜᱤᱜ ᱜᱮᱭᱟᱭ ᱩᱱᱤ ᱫᱚ, ᱵᱚᱭᱚᱥᱠᱚ ᱦᱚᱲ ᱫᱚ᱾ ᱟᱨ ᱠᱟᱹᱴᱤᱡ ᱜᱤᱫᱽᱨᱟᱹ ᱞᱮᱠᱟ, ᱢᱟᱱᱮ, ᱵᱩᱡᱷᱟᱹᱣ ᱵᱩᱡᱷᱟᱹᱣ ᱛᱮ ᱠᱟᱹᱴᱤᱡ ᱞᱟᱹᱭ ᱜᱮᱭᱟ ᱠᱚ ᱚᱱᱠᱟᱱ ᱠᱟᱛᱷᱟ ᱠᱚ᱾ ᱛᱚ ᱚᱱᱟᱜᱮ, ᱟᱨ ᱩᱱᱤ ᱵᱩᱰᱷᱤ ᱫᱚ, ᱢᱟᱱᱮ, ᱟᱞᱮᱭᱤᱡ ᱡᱟᱦᱟᱸᱭ ᱜᱚᱲᱚᱢ ᱵᱩᱰᱷᱤ ᱫᱚ ᱵᱟᱝᱟ, ᱢᱟᱱᱮ, ᱤᱧ ᱵᱟᱵᱟᱭᱤᱡ ᱟᱡ ᱦᱟᱛᱚᱢ ᱟᱨᱠᱤ, ᱵᱟᱭ ᱟᱸᱡᱚᱢ ᱜᱮᱭᱟᱭ᱾ ᱛᱚ ᱩᱱᱤ ᱫᱚ ᱠᱟᱹᱴᱤᱡ ᱡᱳᱨ ᱡᱳᱨ ᱛᱮᱢ ᱞᱟᱹᱭᱟᱭ ᱠᱷᱟᱱ ᱛᱚᱵᱮ ᱜᱮ ᱟᱸᱡᱚᱢᱟᱭ᱾ ᱟᱨ ᱡᱩᱫᱤ ᱵᱟᱹᱭ ᱵᱟᱹᱭ ᱛᱮᱦᱚᱸ ᱡᱩᱫᱤᱢ ᱞᱟᱹᱭᱟᱭᱟ, ᱛᱚ ᱚᱱᱟ ᱦᱚᱸ ᱟᱵᱟᱨ ᱩᱞᱴᱟᱹ ᱢᱚᱱᱮᱭᱟᱭ ᱡᱮ ᱪᱮᱫ ᱪᱚᱠᱚ ᱢᱮᱛᱟᱫᱤᱧᱟ᱾ ᱛᱚ ᱚᱱᱟ ᱠᱚ ᱠᱟᱛᱷᱟ ᱫᱚ ᱟᱞᱚᱯᱮ ᱢᱟᱭᱤᱱᱰᱟ᱾ ᱟᱨ ᱚᱲᱟᱜ ᱨᱮᱫᱚ ᱟᱹᱰᱤ ᱜᱟᱱ ᱦᱚᱲ ᱜᱮ ᱢᱮᱱᱟᱜ ᱞᱮᱭᱟ ᱛᱚ, ᱛᱚ ᱚᱱᱟ ᱟᱣᱟᱡᱽ ᱫᱚ ᱠᱟᱹᱴᱤᱡ ᱦᱤᱡᱩᱜ ᱜᱮᱭᱟ᱾ ᱟᱨ ᱤᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟᱧ ᱢᱮᱛᱟᱜ ᱵᱤᱱᱟ, ᱦᱚᱥᱯᱤᱴᱟᱞ ᱪᱟᱞᱟᱜ ᱵᱤᱱ, ᱵᱟᱠᱷᱟᱱ ᱫᱚ ᱯᱷᱟᱨᱢᱮᱥᱤ ᱪᱟᱞᱟᱜ ᱵᱤᱱ, ᱚᱸᱰᱮ ᱠᱷᱚᱱ ᱦᱚᱸ ᱟᱹᱵᱤᱱ ᱴᱨᱤᱴᱢᱮᱱᱴ ᱵᱤᱱ ᱧᱟᱢᱟ᱾ ᱟᱨ ᱡᱟᱦᱟᱸᱭ ᱠᱚ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ, ᱟᱨ ᱡᱟᱹᱥᱛᱤ ᱜᱷᱟᱹᱲᱤᱡ ᱨᱮᱱᱟᱜ ᱞᱟᱭᱤᱵᱷ ᱨᱮ ᱵᱟᱹᱧ ᱛᱟᱦᱮᱱᱟ, ᱡᱮᱦᱮᱛᱩ ᱴᱟᱭᱤᱢ ᱦᱚᱸ ᱦᱮᱡ ᱩᱛᱟᱹᱨ ᱮᱱ ᱛᱤᱧᱟ᱾ ᱥᱟᱱᱛᱟᱞᱤ ᱚᱞ ᱠᱨᱤᱭᱮᱴᱟᱨ, ᱡᱟᱦᱟᱸ ᱠᱟᱛᱷᱟᱧ ᱞᱟᱹᱭ ᱠᱮᱜᱼᱟ, ᱡᱮ ᱚᱱᱟ ᱠᱚᱫᱚ ᱟᱞᱚᱢ ᱢᱟᱭᱤᱱᱰᱟ᱾ ᱡᱩᱫᱤ ᱱᱤᱛᱚᱜ ᱦᱚᱸ ᱡᱩᱫᱤ ᱟᱸᱡᱚᱢ ᱠᱮᱫ ᱠᱷᱟᱱᱮ, ᱠᱟᱛᱷᱟ ᱨᱤᱧ ᱞᱟᱹᱭ ᱠᱮᱜᱼᱟ, ᱡᱚᱛᱚ ᱠᱚᱜᱮ ᱧᱤᱫᱟᱹ ᱡᱚᱦᱟᱨ᱾ ᱨᱟᱡᱽᱠᱩᱢᱟᱨ ᱚᱯᱷᱤᱥᱤᱭᱟᱞ, ᱚᱵᱚᱥᱥᱳᱭ, ᱜᱩᱰ ᱱᱟᱭᱤᱴ, ᱟᱨᱚ ᱦᱤᱡᱩᱜ ᱢᱮ ᱱᱟᱜ, ᱧᱤᱫᱟᱹ ᱡᱚᱦᱟᱨ ᱟᱨᱠᱤ᱾ ᱵᱟᱹᱧ ᱞᱟᱹᱭ ᱫᱟᱲᱮᱭᱟᱜ ᱜᱮᱭᱟ ᱯᱩᱥᱴᱟᱹ, ᱢᱟᱱᱮ ᱪᱮᱫ ᱠᱚ ᱞᱟᱹᱭ ᱜᱮᱭᱟ, ᱥᱤᱸᱜᱟᱹᱲ, ᱪᱮᱫ ᱥᱤᱸᱜᱟᱹᱲ ᱵᱮᱲᱟ ᱥᱮ ᱪᱮᱫ ᱵᱮᱲᱟ, ᱡᱟᱭᱦᱳᱠ, ᱞᱟᱹᱭ ᱜᱮᱭᱟ ᱠᱚ᱾ ᱥᱟᱹᱜᱩᱱ ᱧᱤᱫᱟᱹ ᱟᱨᱠᱤ᱾ ᱦᱤᱡᱩᱜ ᱛᱟᱵᱚᱱ ᱯᱮ ᱱᱟᱜ ᱟᱨᱚ ᱞᱟᱭᱤᱵᱷ ᱨᱮ ᱜᱟᱯᱟ᱾ ᱟᱨ ᱱᱚᱣᱟ ᱠᱚᱫᱚ ᱱᱚᱨᱢᱟᱞ ᱡᱤᱱᱤᱥ ᱠᱟᱱ ᱜᱮᱭᱟ᱾ ᱚᱲᱟᱜ ᱨᱮ ᱛᱷᱚᱲᱟ ᱵᱚᱦᱚᱛ ᱡᱳᱨ ᱠᱟᱛᱷᱟ ᱠᱚᱢᱟᱜ ᱦᱩᱭᱩᱜ ᱜᱮᱭᱟ, ᱦᱩᱭᱩᱜ ᱜᱮᱭᱟ᱾ ᱚᱱᱟ ᱫᱚ ᱠᱟᱛᱷᱟ ᱟᱞᱮ ᱢᱮᱱᱠᱷᱟᱱ ᱟᱞᱚᱵᱤᱱ ᱟᱹᱲᱤᱥᱚᱜᱼᱟ᱾ ᱵᱟᱝᱜᱮ, ᱚᱱᱟ ᱫᱚ ᱤᱧ ᱢᱟᱲᱟᱝ ᱨᱤᱧ ᱞᱟᱹᱭ ᱠᱮᱜᱼᱟ ᱟᱨᱠᱤ, ᱵᱟᱠᱷᱟᱱ ᱫᱚ ᱠᱩᱠᱞᱤᱭᱟᱠᱚ, "ᱟᱨᱮ, ᱦᱚᱨ ᱨᱮ ᱪᱮᱫ, ᱚᱲᱟᱜ ᱨᱮ ᱪᱮᱫ ᱪᱟᱹᱞᱩᱜ ᱠᱟᱱᱟ?" ᱚᱱᱟ ᱠᱚ ᱟᱨᱠᱤ, ᱚᱱᱟ ᱠᱷᱟᱹᱛᱤᱨ ᱤᱧ ᱞᱟᱹᱭ ᱠᱮᱜᱼᱟ ᱱᱚᱣᱟ ᱠᱟᱛᱷᱟ ᱫᱚ᱾ ᱛᱤᱥ ᱨᱮᱯᱮ ᱫᱟᱠᱟ ᱯᱮ ᱡᱚᱢᱟ? ᱛᱤᱱ ᱨᱮ, ᱟᱪᱪᱷᱟ, ᱛᱤᱱ ᱨᱮ ᱫᱟᱠᱟ ᱯᱮ ᱡᱚᱢᱟ? ᱦᱮᱸ, ᱟᱭᱳ ᱵᱟᱵᱟ ᱛᱟᱹᱠᱤᱱ ᱫᱚᱠᱤᱱ ᱡᱚᱢᱮᱜᱼᱟ ᱠᱤᱱ ᱱᱤᱛᱚᱜ, ᱟᱨ ᱤᱧ ᱫᱚ 10:30, 11ᱴᱟ ᱠᱚ ᱥᱮᱱ ᱤᱧ ᱡᱚᱢ ᱜᱮᱭᱟ᱾ ᱱᱚᱣᱟ ᱫᱚ ᱤᱧᱟᱹᱜ, ᱢᱟᱱᱮ, ᱯᱨᱚᱛᱛᱮᱠ ᱫᱤᱱ, ᱮᱵᱷᱨᱤᱰᱮ ᱨᱮᱱᱟᱜ ᱨᱩᱴᱤᱱ ᱠᱟᱱ ᱛᱤᱧᱟ, ᱡᱮ 10:30 ᱟᱨ 11ᱴᱟ ᱠᱚ ᱥᱮᱱ ᱫᱟᱠᱟ ᱡᱚᱢ᱾ ᱪᱟᱛᱩᱞᱟᱞ ᱢᱟᱱᱰᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱟᱹᱰᱤ ᱛᱟᱭᱱᱚᱢ ᱵᱤᱱ ᱦᱮᱡ ᱮᱱᱟ, ᱤᱧᱟᱹᱜ ᱱᱤᱛᱚᱜ ᱢᱟᱱᱮ ᱞᱟᱭᱤᱵᱷ ᱠᱞᱳᱡᱽ ᱨᱮᱱᱟᱜ ᱴᱟᱭᱤᱢ ᱦᱮᱡ ᱮᱱ ᱛᱤᱧᱟ᱾ ᱟᱹᱰᱤ ᱞᱮᱴ ᱠᱟᱛᱮ ᱵᱤᱱ ᱦᱮᱡ ᱮᱱᱟ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱟ, ᱟᱪᱪᱷᱟ᱾ ᱳ, ᱨᱚᱵᱤᱱᱫᱨᱚᱱᱟᱛᱷ ᱥᱚᱨᱮᱱ, ᱟᱪᱪᱷᱟ, ᱥᱟᱹᱜᱩᱱ ᱧᱤᱫᱟᱹ᱾ ᱟᱨᱚ ᱦᱤᱡᱩᱜ ᱵᱤᱱ ᱱᱟᱜ ᱜᱟᱯᱟ ᱞᱟᱭᱤᱵᱷ ᱨᱮ, FB ᱨᱮᱜᱮ ᱞᱤᱧ ᱦᱤᱡᱩᱜ ᱠᱟᱱᱟ᱾ ᱦᱤᱡᱩᱜ ᱵᱤᱱ ᱱᱟᱜ ᱟᱹᱵᱤᱱ ᱦᱚᱸ᱾ ᱟᱨ ᱫᱟᱠᱟ ᱠᱚ ᱡᱚᱢ ᱵᱟᱲᱟᱭ ᱯᱮ ᱡᱷᱚᱛᱚ ᱠᱚᱜᱮ᱾ ᱟᱨ ᱤᱛᱣᱟᱨᱤ ᱢᱩᱨᱢᱩ, ᱟᱹᱵᱤᱱ ᱥᱯᱮᱥᱟᱞᱤ ᱢᱮᱛᱟᱵᱤᱱ ᱠᱟᱹᱱᱟᱹᱧ ᱱᱚᱣᱟ ᱫᱚ᱾ ᱟᱨ ᱡᱩᱫᱤ ᱴᱤᱴᱱᱮᱥ ᱡᱩᱫᱤ ᱵᱟᱹᱵᱤᱱ ᱦᱟᱛᱟᱣ ᱠᱟᱜᱼᱟ, ᱤᱢᱤᱰᱤᱭᱮᱴᱞᱤ ᱟᱹᱵᱤᱱ ᱴᱤᱴᱱᱮᱥ ᱴᱟᱜ ᱦᱟᱛᱟᱣ ᱵᱤᱱ᱾ ᱟᱨ ᱩᱱᱟᱹᱜ ᱢᱟᱱᱮ ᱚᱵᱚᱦᱮᱞᱟ ᱟᱞᱚᱵᱤᱱ ᱫᱚᱦᱚᱭᱟ᱾ ᱚᱵᱚᱦᱮᱞᱟ ᱫᱚᱦᱚ ᱞᱮᱱᱠᱷᱟᱱ, ᱦᱮᱸ, ᱤᱥᱢᱟᱭ ᱡᱮᱛᱩ, ᱦᱮᱸ, ᱡᱮᱛᱩ ᱢᱟᱨᱟᱱᱰᱤ, ᱦᱮᱸ, my brother, he is my brother. ᱚᱠᱚᱭ? ᱡᱟᱹᱛᱩ ᱫᱚ ᱚᱠᱚᱭ ᱠᱟᱱᱟᱭ? ᱵᱟᱹᱧ ᱵᱟᱲᱟᱭᱟ᱾ ᱟᱪᱪᱷᱟ, ᱡᱷᱟᱲᱠᱷᱚᱸᱰ ᱠᱷᱚᱱ, ᱪᱟᱹᱛᱩᱞᱟᱞ, ᱪᱟᱹᱛᱩᱞᱟᱞ, ᱡᱟᱹᱛᱩ ᱫᱚ ᱚᱠᱚᱭ ᱠᱟᱱᱟ? I message tell you, please subscribe to his channel, see, understand me. ᱚᱠᱚᱭ ᱠᱟᱱᱟᱭ? ᱡᱟᱹᱛᱩ ᱫᱚ ᱚᱠᱚᱭ ᱠᱟᱱᱟᱭ? ᱵᱟᱹᱧ ᱵᱩᱡᱷᱟᱹᱣ ᱞᱮᱜᱼᱟ᱾ ᱤᱛᱣᱟᱨᱤ ᱢᱩᱨᱢᱩ, ᱡᱟᱹᱛᱩ ᱫᱚ ᱚᱠᱚᱭ ᱠᱟᱱᱟᱭ? ᱡᱟᱹᱛᱩ ᱢᱟᱨᱟᱱᱰᱤ ᱫᱚ ᱚᱠᱚᱭ ᱠᱟᱱᱟᱭ? ᱱᱚᱰᱮ ᱢᱟ ᱪᱟᱹᱛᱩᱞᱟᱞ ᱢᱟᱨᱟᱱᱰᱤ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱤᱧ ᱫᱚ, ᱟᱪᱪᱷᱟ, ᱟᱹᱰᱤ ᱱᱟᱯᱟᱭ ᱠᱟᱛᱷᱟ ᱡᱮ ᱡᱷᱟᱲᱠᱷᱚᱸᱰ ᱠᱷᱚᱱ ᱵᱤᱱ᱾ ᱥᱚᱢᱚᱭ ᱞᱟᱭᱤᱵᱷ ᱵᱟᱝ ᱦᱤᱡᱩᱜ ᱛᱟᱦᱮᱱᱟ᱾ ᱛᱤᱥ ᱥᱚᱢᱚᱭ ᱞᱟᱭᱤᱵᱷ ᱵᱤᱱ ᱦᱤᱡᱩᱜᱼᱟ? ᱟᱪᱪᱷᱟ, ᱨᱚᱵᱤᱱᱫᱨᱚᱱᱟᱛᱷ ᱥᱚᱨᱮᱱ, ᱟᱹᱞᱤᱧ ᱫᱚ 8ᱴᱟ ᱠᱷᱚᱱ ᱞᱟᱭᱤᱵᱷ ᱨᱮᱞᱤᱧ ᱦᱤᱡᱩᱜᱼᱟ ᱮᱵᱷᱨᱤᱰᱮ᱾ 8ᱴᱟ ᱠᱷᱚᱱ 9ᱴᱟ᱾ ᱟᱨ ᱱᱤᱭᱟᱹ ᱛᱟᱹᱞᱤᱧ ᱟᱹᱞᱤᱧᱟᱜ 1 ᱜᱷᱚᱱᱴᱟ ᱴᱟᱭᱤᱢ, ᱟᱨ ᱱᱤᱭᱟᱹ ᱴᱟᱭᱤᱢ ᱜᱮᱞᱤᱧ ᱦᱤᱡᱩᱜᱼᱟ᱾ ᱟᱨ ᱤᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟᱧ ᱢᱮᱛᱟᱜ ᱵᱤᱱᱟ, ᱛᱚ ᱚᱱᱟ ᱠᱟᱹᱴᱤᱡ ᱟᱹᱵᱤᱱ ᱤᱢᱤᱰᱤᱭᱮᱴᱞᱤ ᱠᱟᱹᱴᱤᱡ ᱥᱤᱨᱤᱭᱟᱥ ᱦᱟᱛᱟᱣ ᱛᱟᱵᱚ ᱵᱤᱱ᱾ ᱥᱩᱥᱢᱤᱛᱟ ᱦᱮᱢᱵᱨᱚᱢ, ᱥᱟᱹᱜᱩᱱ ᱡᱚᱦᱟᱨ᱾ ᱱᱤᱛᱚᱜ ᱡᱚᱛᱚ ᱦᱚᱲ ᱡᱟᱹᱯᱤᱫ ᱞᱟᱹᱜᱤᱫ ᱟᱠᱚ, ᱫᱟᱠᱟ ᱠᱚᱠᱚ ᱡᱚᱢ ᱞᱟᱹᱜᱤᱫᱼᱟ, ᱟᱨ ᱟᱹᱵᱤᱱ ᱱᱤᱛᱚᱜ ᱥᱟᱹᱜᱩᱱ ᱡᱚᱦᱟᱨ ᱵᱤᱱ ᱞᱟᱹᱭᱮᱜᱼᱟ᱾ ᱥᱩᱥᱢᱤᱛᱟ ᱦᱮᱢᱵᱨᱚᱢ, मेरा बारे में ही बोल रहा है, हैं? मेरे बारे में। ᱵᱟᱹᱧ ᱵᱩᱡᱷᱟᱹᱣ ᱞᱮᱜᱼᱟ, ᱪᱟᱛᱩᱞᱟᱞ, ᱵᱟᱹᱧ ᱵᱩᱡᱷᱟᱹᱣ ᱞᱮᱜᱼᱟ᱾ ᱵᱮᱥᱨᱟ ᱵᱚᱭ ᱚᱯᱷᱤᱥᱤᱭᱟᱞ, ᱥᱟᱹᱜᱩᱱ ᱫᱟᱨᱟᱢ᱾ ᱱᱤᱛᱚᱜ ᱫᱚ ᱟᱫᱚ ᱵᱟᱹᱧ ᱥᱟᱹᱜᱩᱱ ᱫᱟᱨᱟᱢ ᱯᱮᱭᱟ᱾ ᱦᱳᱭ ᱜᱚ, ᱠᱟᱹᱢᱤ ᱛᱟᱦᱮᱸ ᱠᱟᱱᱟ, ᱚᱱᱟᱛᱮ ᱫᱮᱨᱤᱭᱮᱱᱟ᱾ ᱟᱨ ᱥᱩᱥᱢᱤᱛᱟ ᱦᱮᱢᱵᱨᱚᱢ, ᱟᱯᱮ ᱠᱚᱢᱟ ᱡᱷᱚᱛᱚ ᱯᱩᱨᱳᱱᱳ ᱦᱚᱲ ᱠᱟᱱᱟ ᱯᱮ ᱥᱮ, ᱟᱯᱮ ᱛᱚᱯᱮ ᱵᱟᱰᱟᱭ ᱜᱮᱭᱟ ᱡᱮ ᱤᱧ 8ᱴᱟ ᱥᱚᱢᱚᱭ ᱦᱤᱡᱩᱜ ᱜᱤᱭᱟᱹᱧ᱾ ᱛᱚ ᱱᱤᱛᱚᱜ ᱚᱵᱷᱟᱨ ᱨᱮ ᱱᱟᱥᱮ ᱴᱟᱭᱤᱢ ᱠᱚ, ᱡᱩᱫᱤ ᱵᱟᱯᱮ ᱵᱟᱰᱟᱭ ᱠᱟᱜ ᱠᱷᱟᱱ ᱚᱱᱟᱧ ᱞᱟᱹᱭ ᱠᱮᱭᱟ ᱡᱮ ᱵᱟᱝᱟ, ᱡᱮ ᱵᱟᱯᱮ ᱵᱟᱰᱟᱭᱟ ᱟᱯᱮ ᱫᱚ᱾ ᱥᱟᱱᱟᱢ ᱥᱮᱛᱟᱜ, ᱥᱟᱹᱜᱩᱱ ᱥᱮᱛᱟᱜ, ᱥᱮᱛᱟᱜ᱾ ᱚᱵᱚᱥᱥᱳᱭ, ᱥᱟᱱᱛᱟᱞᱤ ᱚᱞ ᱠᱨᱤᱭᱮᱴᱟᱨ, ᱥᱟᱹᱜᱩᱱ ᱥᱮᱛᱟᱜ᱾ ᱟᱪᱪᱷᱟ, ᱛᱮᱦᱮᱧᱟᱜ ᱮᱯᱤᱥᱳᱰ ᱠᱟᱛᱷᱟ ᱫᱚ ᱵᱟᱹᱲᱛᱤᱜ ᱜᱮᱭᱟ, ᱟᱨ ᱱᱤᱡᱮᱨᱟᱜ ᱠᱟᱹᱢᱤ ᱦᱚᱸ ᱴᱷᱤᱠ ᱢᱚᱛᱚ ᱡᱷᱚᱛᱚ ᱠᱚᱜᱮ ᱠᱚᱨᱟᱣ ᱦᱩᱭᱩᱜᱼᱟ, ᱡᱷᱚᱛᱚ ᱠᱚᱜᱮ, ᱥᱩᱫᱷᱩ ᱤᱧ ᱥᱩᱫᱷᱩ ᱫᱚ ᱵᱟᱝᱟ, ᱟᱯᱮ ᱦᱚᱸ ᱟᱯᱮᱭᱟᱜ ᱠᱟᱹᱢᱤ ᱴᱷᱤᱠ ᱢᱚᱛᱚ ᱯᱮ ᱠᱚᱨᱟᱣᱟ᱾ ᱛᱮᱦᱮᱧ ᱫᱚ ᱟᱞᱮ ᱚᱲᱟᱜ ᱠᱚᱨᱮ ᱡᱚᱢ ᱦᱩᱭᱩᱜ ᱠᱟᱱᱟ᱾ ᱟᱪᱪᱷᱟ, ᱚᱲᱟᱜ ᱠᱚᱨᱮ ᱡᱚᱢ, ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱥᱩᱥᱢᱤᱛᱟ ᱦᱮᱢᱵᱨᱚᱢ, ᱠᱟᱦᱟᱸ ᱠᱷᱟᱱᱟ ᱠᱷᱟ ᱞᱤᱭᱟ? ᱵᱟᱝᱜᱮ, ᱵᱮᱥᱨᱟ ᱵᱚᱭᱮᱥ, ᱵᱟᱝᱜᱮ, ᱡᱚᱢ ᱠᱚᱫᱚ ᱵᱟᱝ ᱦᱩᱭ ᱠᱟᱱᱟ, ᱡᱚᱢ ᱦᱩᱭᱩᱜᱼᱟ ᱱᱟᱜ 10:30, 11ᱴᱟ ᱠᱚᱥᱮᱱ᱾ ᱴᱷᱤᱠ ᱜᱮᱭᱟ ᱥᱮ? ᱦᱮᱸ, ᱦᱮᱸ, ᱪᱮᱥᱴᱟᱭ ᱵᱤᱱ ᱥᱩᱥᱢᱤᱛᱟ ᱦᱮᱢᱵᱨᱚᱢ, ᱜᱟᱯᱟ ᱠᱟᱹᱴᱤᱡ ᱞᱚᱜᱚᱱ ᱦᱮᱡ ᱨᱮᱱᱟᱜ ᱪᱮᱥᱴᱟᱭ ᱵᱤᱱ᱾ ᱴᱷᱤᱠ ᱜᱮᱭᱟ᱾ ᱟᱨ ᱛᱮᱦᱮᱧᱟᱜ ᱮᱯᱤᱥᱳᱰ ᱜᱮ ᱱᱚᱰᱮ ᱜᱮ ᱱᱟᱜ ᱞᱚᱜᱚᱱ ᱞᱚᱜᱚᱱ ᱜᱤᱧ ᱢᱩᱪᱟᱹᱫᱟ᱾ ᱟᱫᱚ ᱡᱟᱦᱟᱸᱭ ᱠᱚ ᱛᱮᱦᱮᱧ ᱱᱟᱣᱟ ᱱᱟᱣᱟ ᱦᱚᱲ ᱠᱚᱯᱮ ᱡᱚᱲᱟᱣ ᱠᱟᱱᱟ ᱞᱟᱭᱤᱵᱷ ᱨᱮ, ᱛᱚ ᱜᱟᱯᱟ ᱠᱚᱦᱚᱸ ᱦᱤᱡᱩᱜ ᱛᱟᱵᱚᱱ ᱯᱮ᱾ ᱟᱨ ᱞᱚᱝ ᱵᱷᱤᱰᱤᱭᱳ ᱠᱚᱢᱟᱧ ᱟᱯᱞᱳᱰᱮᱫ ᱜᱮᱭᱟ, ᱚᱱᱟ ᱠᱚᱦᱚᱸ ᱧᱮᱞ ᱛᱟᱵᱚ ᱯᱮ᱾ ᱡᱩᱫᱤ ᱯᱮ ᱠᱩᱥᱤᱭᱟᱜ ᱠᱷᱟᱱ ᱫᱚ ᱚᱵᱚᱥᱥᱳᱭ ᱢᱤᱫᱴᱟᱝ ᱞᱟᱭᱤᱠ ᱫᱚ ᱮᱢᱟᱜ ᱯᱮ, ᱟᱨ ᱵᱟᱯᱮ ᱠᱩᱥᱤᱭᱟᱜ ᱠᱷᱟᱱ ᱚᱱᱟ ᱦᱚᱸ ᱠᱟᱹᱴᱤᱡ ᱵᱟᱰᱟᱭ ᱦᱚᱪᱚᱧ ᱯᱮ ᱡᱮ ᱱᱚᱣᱟ ᱵᱷᱤᱰᱤᱭᱳ ᱴᱟᱜ ᱱᱤᱝᱠᱟᱹ ᱦᱩᱭ ᱠᱟᱱᱟ ᱢᱮᱱᱛᱮ, ᱵᱷᱟᱹᱜᱤ ᱵᱟᱝ ᱦᱩᱭ ᱠᱟᱱᱟ, ᱚᱱᱟ ᱦᱚᱸ ᱠᱟᱹᱴᱤᱡ ᱞᱟᱹᱭᱟᱹᱧ ᱛᱟᱵᱚ ᱯᱮ᱾ ᱛᱚ thank you, ᱤᱛᱣᱟᱨᱤ ᱢᱩᱨᱢᱩ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫᱮᱜᱼᱟ᱾ ᱟᱨ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱴᱟᱴᱟ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ᱾